ᱠᱟᱛᱷᱟ, ᱟᱨ ᱢᱤᱫᱴᱤᱡ ᱠᱟᱛᱷᱟ ᱱᱚᱰᱮ ᱞᱤᱧ ᱢᱮᱱᱟ, ᱡᱟᱦᱟᱸ ᱞᱮᱠᱟ ᱟᱹᱵᱤᱱᱟᱜ ᱵᱷᱤᱰᱤᱭᱳ ᱨᱮᱜᱮ ᱞᱤᱧ ᱧᱮᱞ ᱠᱮᱜᱼᱟ ᱡᱮ ᱯᱟᱨᱜᱟᱱᱟᱭ ᱢᱮᱱ ᱠᱮᱜᱼᱟ, ᱵᱟᱝᱟ, ᱞᱟᱛᱟᱨ ᱫᱷᱟᱯ ᱨᱮᱱ ᱡᱚᱠᱷᱚᱱ ᱵᱟᱠᱚ ᱵᱤᱪᱟᱹᱨ ᱞᱮᱠᱷᱟᱱ ᱫᱚ ᱤᱧ ᱫᱚ ᱵᱟᱹᱧ ᱵᱤᱪᱟᱹᱨ ᱫᱟᱲᱮᱭᱟᱜᱼᱟ᱾ ᱤᱥᱠᱟ ᱢᱚᱛᱞᱚᱵ ᱩᱱᱤ ᱵᱟᱭ ᱵᱤᱪᱟᱹᱨ ᱠᱷᱟᱱ ᱫᱚ ᱤᱧᱟᱹᱜ ᱫᱚ ᱵᱟᱭ ᱵᱤᱪᱟᱹᱨᱚᱜᱼᱟ᱾ ᱚᱱᱟ ᱠᱟᱛᱷᱟ ᱦᱚᱸ ᱵᱟᱝ ᱠᱟᱱᱟ᱾ ᱚᱱᱟ ᱟᱹᱵᱤᱱ ᱦᱚᱸ ᱚᱱᱟ ᱵᱟᱹᱲᱤᱡ ᱵᱤᱱ ᱩᱭᱦᱟᱹᱨ ᱟᱠᱟᱫᱼᱟ᱾ ᱚᱱᱟ ᱵᱟᱹᱲᱤᱡ ᱵᱤᱱ ᱩᱭᱦᱟᱹᱨ ᱟᱠᱟᱫᱼᱟ, ᱱᱚᱣᱟ ᱵᱟᱹᱲᱤᱡ ᱩᱭᱦᱟᱹᱨ ᱛᱮᱜᱮ ᱱᱟᱦᱟᱜ ᱟᱹᱵᱤᱱ ᱫᱚ ᱱᱚᱣᱟ ᱠᱟᱛᱷᱟ ᱦᱚᱸᱵᱤᱱ ᱢᱮᱱ ᱟᱠᱟᱫᱼᱟ, ᱡᱟᱦᱟᱸ ᱫᱚ ᱢᱟᱹᱡᱷᱤ ᱵᱚᱫᱚᱞ ᱟᱹᱛᱩ ᱵᱟᱧᱪᱟᱣ ᱠᱟᱛᱷᱟ ᱠᱚ ᱢᱮᱛᱟᱜᱼᱟ, ᱚᱱᱟᱜᱮ ᱱᱟᱯᱟᱭ ᱫᱚᱵᱤᱱ ᱢᱮᱱᱮᱜᱼᱟ᱾ ᱟᱫᱚ ᱡᱩᱫᱤ ᱟᱹᱵᱤᱱ ᱦᱚᱸ ᱱᱚᱣᱟ ᱜᱮᱵᱤᱱ ᱩᱭᱦᱟᱹᱨ ᱟᱠᱟᱫᱼᱟ, ᱱᱚᱣᱟ ᱜᱮᱵᱤᱱ ᱠᱩᱨᱩᱢᱩᱴᱩ ᱟᱠᱟᱫᱼᱟ ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚ ᱵᱟᱧᱪᱟᱣᱟ, ᱮᱱᱠᱷᱟᱱ ᱟᱹᱵᱤᱱ ᱫᱚ ᱱᱩᱭ ᱢᱟᱹᱡᱷᱤ ᱨᱮᱫᱚ ᱟᱞᱚᱵᱤᱱ ᱵᱤᱪᱟᱹᱨᱟ, ᱟᱞᱚᱵᱤᱱ ᱜᱟᱞᱢᱟᱨᱟᱣᱟ᱾ ᱡᱚᱠᱷᱚᱱ ᱟᱨᱦᱚᱸ ᱥᱮᱠᱮᱱᱰ ᱵᱟᱨ ᱨᱮ ᱦᱤᱡᱩᱜ ᱠᱟᱱ ᱵᱟᱨ ᱨᱮ ᱢᱟᱹᱡᱷᱤ ᱠᱚ ᱵᱚᱫᱚᱞᱚᱜᱼᱟ, ᱩᱱ ᱡᱚᱦᱚᱜ ᱜᱮ ᱜᱟᱞᱢᱟᱨᱟᱣ ᱵᱤᱱ, ᱟᱹᱞᱤᱧᱟᱜ ᱢᱮᱱ ᱫᱚ᱾ ᱦᱮᱞᱳ᱾ ᱦᱮᱞᱳ, ᱚᱠᱚᱭ? ᱦᱮᱸ, ᱤᱧ ᱵᱷᱟᱜᱽᱣᱟᱱᱛ ᱢᱩᱨᱢᱩᱧ ᱢᱮᱱᱮᱫᱼᱟ᱾ ᱦᱳᱭ, ᱞᱟᱹᱭ ᱢᱮ᱾ ᱡᱟᱦᱟᱱᱟᱜ ᱵᱤᱡᱤ ᱠᱚᱨᱮ ᱢᱟ ᱵᱟᱝᱟ ᱪᱮ? ᱵᱟᱝᱟ, ᱱᱮ ᱜᱮ ᱠᱟᱹᱢᱤ ᱠᱷᱚᱱᱤᱧ ᱦᱮᱡ ᱟᱠᱟᱱᱟ, ᱫᱟᱠᱟᱧ ᱪᱚᱸᱫᱟ ᱟᱠᱟᱫ᱾ ᱚ ᱦᱚᱸ᱾ ᱟᱫᱚ ᱚᱱᱟᱜᱤᱧ, ᱦᱚᱞᱟ ᱢᱟᱫᱷᱮᱨ ᱢᱟ ᱟᱹᱵᱤᱱ ᱵᱤᱱ ᱯᱷᱳᱱᱮᱫ ᱠᱷᱟᱱ ᱟᱹᱞᱤᱧ ᱯᱟᱨᱮ ᱵᱤᱡᱤ ᱞᱤᱧ ᱛᱟᱦᱮᱱ ᱠᱟᱱᱟ᱾ ᱟᱫᱚ ᱟᱹᱵᱤᱱ ᱵᱤᱱ ᱯᱷᱳᱱᱮᱫ ᱠᱷᱟᱱ ᱟᱹᱞᱤᱧ ᱯᱟᱨᱮ ᱵᱤᱡᱤ ᱞᱤᱧ ᱛᱟᱦᱮᱱ ᱠᱟᱱᱟ᱾ ᱟᱹᱞᱤᱧ ᱡᱚᱠᱷᱚᱱ ᱞᱤᱧ ᱯᱷᱳᱱᱮᱫᱼᱟ, ᱟᱹᱵᱤᱱ ᱥᱟᱞᱟᱜ ᱜᱟᱞᱢᱟᱨᱟᱣ ᱵᱟᱝ ᱜᱟᱱᱚᱜ ᱠᱟᱱᱟ, ᱯᱟᱞᱮ ᱰᱤᱭᱩᱴᱤ ᱠᱚᱨᱮ ᱜᱮᱵᱤᱱ ᱛᱟᱦᱮᱱ ᱠᱟᱱᱟ᱾ ᱦᱳᱭ, ᱠᱟᱹᱢᱤᱧ ᱪᱟᱞᱟᱜ ᱠᱷᱟᱱ ᱫᱚ, ᱮᱱᱠᱷᱟᱱ ᱫᱚ ᱱᱚᱰᱮ ᱦᱚᱸ 2 ᱥᱤᱧ ᱜᱟᱱ ᱨᱤᱧ ᱠᱟᱹᱢᱤᱭᱟ, ᱩᱱᱟᱹᱜ ᱫᱤᱱᱤᱧ ᱢᱟᱜᱟᱣ ᱠᱮᱜᱼᱟ, ᱫᱩᱲᱩᱵ ᱠᱤᱫᱤᱧᱟᱠᱚ᱾ ᱮᱱᱠᱷᱟᱱ ᱚᱠᱟᱨᱮ ᱱᱚᱰᱮ ᱦᱚᱸ ᱥᱟᱺᱜᱤᱧ ᱫᱤᱥᱚᱢ ᱦᱮᱡ ᱠᱟᱛᱮ ᱫᱚ ᱚᱠᱟᱨᱮ ᱡᱚᱢ ᱫᱚᱢ ᱧᱟᱢᱟ? ᱦᱳᱭ, ᱦᱳᱭ, ᱦᱳᱭ᱾ ᱡᱟᱦᱟᱱᱟᱜ ᱦᱩᱭᱩᱜ ᱜᱮᱭᱟ᱾ ᱟᱫᱚ ᱟᱹᱵᱤᱱ ᱪᱮᱫ ᱠᱚᱵᱤᱱ ᱩᱭᱦᱟᱹᱨ ᱵᱟᱲᱟ ᱠᱮᱜᱼᱟ? ᱟᱫᱚ ᱟᱹᱵᱤᱱ ᱱᱚᱜᱼᱚᱭ ᱯᱟᱨᱜᱟᱱᱟ ᱵᱟᱵᱟ ᱠᱚᱢᱟ ᱱᱟᱦᱟᱜ ᱱᱚᱜᱼᱚᱭ ᱫᱷᱟᱯ ᱵᱤᱪᱟᱹᱨ ᱠᱚ ᱞᱟᱹᱭ ᱠᱮᱜᱼᱟ᱾ ᱟᱫᱚ ᱟᱹᱵᱤᱱ ᱦᱩᱱᱟᱹᱝ ᱥᱚᱢᱚᱭ ᱠᱚ ᱚᱠᱛᱚ ᱠᱚ ᱧᱟᱢ ᱵᱟᱲᱟ ᱠᱟᱛᱮ ᱦᱩᱱᱟᱹᱝ ᱦᱤᱡᱩᱜ ᱠᱷᱟᱱ ᱵᱤᱱ ᱟᱹᱰᱤ ᱱᱟᱯᱟᱭᱚᱜ ᱛᱟᱵᱚᱱᱟ᱾ ᱛᱤᱥ ᱠᱚᱛᱮ ᱠᱚ ᱱᱮᱰᱟ ᱜᱚᱸᱰᱟ ᱟᱠᱟᱜᱼᱟ? ᱟᱨ ᱱᱮᱰᱟ ᱜᱚᱸᱰᱟ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱟᱹᱵᱤᱱ ᱵᱤᱱ ᱦᱮᱡ ᱞᱮᱱᱠᱷᱟᱱ ᱜᱮ ᱦᱩᱱᱟᱹᱝ ᱱᱚᱰᱮᱱ ᱠᱚ ᱢᱟᱹᱡᱷᱤ ᱠᱚ ᱥᱟᱞᱟᱜ ᱜᱟᱞᱢᱟᱨᱟᱣ ᱦᱩᱭᱩᱜᱼᱟ᱾ ᱟᱨ ᱜᱟᱞᱢᱟᱨᱟᱣ ᱠᱟᱛᱮ ᱚᱸᱰᱮ ᱵᱚ ᱜᱟᱞᱢᱟᱨᱟᱣᱟ ᱟᱹᱛᱩ ᱨᱮ᱾ ᱟᱹᱛᱩ ᱨᱮ ᱡᱩᱫᱤ ᱵᱟᱝ ᱜᱟᱱᱚᱜ ᱠᱟᱱᱟ, ᱯᱩᱲᱥᱤ ᱨᱮ, ᱯᱩᱲᱥᱤ ᱨᱮ ᱵᱟᱝᱠᱷᱟᱱ ᱛᱚᱨᱚᱯ ᱨᱮ, ᱚᱱᱠᱟ ᱜᱮ ᱦᱟᱸᱜ ᱦᱟᱱᱛᱮ ᱵᱚ ᱨᱟᱠᱟᱵ ᱤᱫᱤᱭᱟ, ᱵᱟᱭ ᱜᱟᱱᱚᱜ ᱠᱷᱟᱱ, ᱵᱟᱵᱚ ᱥᱚᱢᱟᱫᱷᱟᱱ ᱫᱟᱲᱮᱭᱟᱜ ᱠᱷᱟᱱ᱾ ᱟᱫᱚ ᱢᱟᱲᱟᱝ ᱨᱮᱫᱚ ᱟᱹᱛᱩ ᱨᱮᱜᱮ ᱦᱩᱱᱟᱹᱝ ᱫᱩᱯᱲᱩᱵ ᱵᱚ ᱫᱚᱦᱚ ᱧᱚᱜᱟ ᱦᱩᱱᱟᱹᱝ ᱵᱚ ᱢᱮᱱᱮᱫᱼᱟ᱾ ᱚ᱾ ᱟᱫᱚ ᱟᱹᱵᱤᱱ ᱜᱮ ᱢᱟ ᱪᱮᱫ ᱵᱤᱱ ᱞᱟᱹᱭ ᱠᱷᱟᱱ᱾ ᱟᱯᱮ ᱠᱚᱜᱮ ᱛᱤᱥ ᱠᱚᱛᱮ ᱯᱮ ᱛᱟᱦᱮᱱᱟ? ᱟᱫᱚ ᱚᱱᱟᱜᱮ ᱟᱹᱞᱤᱧ ᱫᱚ ᱟᱹᱞᱤᱧ ᱛᱮ ᱪᱤᱠᱟᱹᱛᱮ ᱟᱹᱞᱤᱧ ᱥᱮᱱ ᱠᱟᱛᱮ ᱢᱟ ᱱᱟᱦᱟᱜ ᱵᱟᱭ ᱜᱟᱱ ᱜᱚᱫᱚᱜᱼᱟ ᱥᱮ, ᱡᱮ ᱵᱟᱝᱟ, ᱤᱧᱤᱧ ᱥᱮᱱᱚᱜᱼᱟ ᱟᱨ ᱛᱟᱭᱚᱢ ᱛᱮ ᱦᱚᱲ ᱜᱮ ᱵᱟᱠᱚ ᱛᱟᱦᱮᱱᱟ, ᱟᱨᱦᱚᱸ ᱛᱟᱺᱜᱤ ᱦᱩᱭᱟᱹᱧᱟ᱾ ᱪᱤᱠᱟᱹᱛᱮ ᱤᱧ ᱫᱚ ᱱᱤᱛᱚᱜ ᱫᱚᱧ ᱱᱟᱞᱦᱟᱭᱮᱫ ᱤᱧ ᱡᱚᱢᱮᱫ ᱤᱧ ᱠᱷᱩᱫ ᱛᱮ, ᱮᱱᱠᱷᱟᱱ ᱤᱧ ᱢᱟ ᱩᱱᱟᱹᱜ ᱫᱤᱱ ᱢᱟ ᱵᱟᱹᱧ ᱛᱟᱦᱮᱸ ᱠᱮᱭᱟ ᱥᱮ᱾ ᱦᱳᱭ, ᱦᱳᱭ, ᱦᱳᱭ᱾ ᱟᱫᱚ ᱚᱱᱟ ᱫᱚ ᱟᱯᱮ ᱜᱮ ᱱᱮᱰᱟ ᱜᱚᱸᱰᱟ ᱠᱟᱛᱮ ᱞᱟᱹᱭᱟᱹᱧ ᱯᱮ, ᱛᱤᱥ ᱫᱩᱲᱩᱵ ᱦᱩᱭᱩᱜᱼᱟ, ᱛᱤᱥ ᱫᱚ ᱵᱟᱝᱟ, ᱮᱱᱠᱷᱟᱱ ᱤᱧ ᱚᱱᱠᱟ ᱦᱤᱥᱟᱹᱵ ᱛᱤᱧ ᱥᱮᱱᱚᱜᱼᱟ᱾ ᱦᱳᱭ, ᱦᱳᱭ᱾ ᱟᱨ ᱟᱹᱵᱤᱱ ᱚᱱᱛᱮ ᱠᱷᱚᱱ ᱦᱚᱸ ᱢᱟᱹᱡᱷᱤ ᱵᱟᱵᱟ ᱯᱷᱳᱱ ᱧᱚᱜ ᱟᱭ ᱵᱤᱱ ᱱᱟᱦᱟᱜ, ᱱᱚᱰᱮ ᱡᱟᱦᱟᱸ ᱡᱚᱱᱰᱨᱟ ᱜᱚᱰᱟ ᱨᱤᱱᱤᱡ ᱱᱟᱦᱟᱜ ᱢᱟᱹᱡᱷᱤ ᱵᱟᱵᱟ᱾ ᱟᱨ ᱩᱱᱤ ᱦᱚᱸ ᱯᱷᱳᱱ ᱧᱚᱜ ᱟᱭ ᱵᱤᱱ, ᱢᱮᱛᱟᱭ ᱵᱤᱱ ᱥᱮᱱᱚᱜ ᱠᱟᱱᱟᱞᱤᱧ, ᱟᱨ ᱱᱚᱝᱠᱟ ᱱᱚᱝᱠᱟ ᱜᱟᱞᱢᱟᱨᱟᱣ ᱧᱚᱜ ᱟᱵᱚ, ᱦᱩᱭ ᱫᱟᱲᱮᱭᱟᱜᱼᱟ ᱡᱟᱦᱟᱸ ᱞᱮᱠᱟ, ᱚᱱᱟ ᱫᱚ ᱦᱟᱱᱛᱮ ᱱᱟᱦᱟᱜ ᱵᱟᱵᱚ ᱢᱮᱱ ᱫᱟᱲᱮᱭᱟᱜᱼᱟ ᱱᱟᱦᱟᱜ᱾ ᱟᱫᱚ ᱩᱱᱤ ᱥᱟᱞᱟᱜ ᱦᱚᱸ ᱥᱟᱹᱜᱟᱹᱭ ᱫᱚᱦᱚ ᱧᱚᱜ ᱵᱤᱱ᱾ ᱟᱹᱞᱤᱧᱟᱜ ᱱᱚᱢᱵᱚᱨ, ᱟᱹᱞᱤᱧᱟᱜ ᱯᱷᱳᱱ ᱫᱚ ᱵᱟᱠᱚ ᱨᱤᱥᱤᱵᱷᱟ, ᱟᱨ ᱟᱹᱞᱤᱧ ᱞᱤᱧ ᱯᱷᱳᱱ ᱨᱮᱦᱚᱸ ᱠᱟᱹᱴᱤ ᱜᱤᱰᱤ ᱠᱟᱜᱼᱟ ᱠᱚ᱾ ᱟᱹᱰᱤ ᱫᱷᱟᱣ ᱦᱩᱭ ᱟᱠᱟᱱᱟ, ᱟᱨ ᱟᱹᱞᱤᱧ ᱫᱚ ᱚᱦᱚ ᱜᱮᱞᱤᱧ ᱯᱷᱳᱱ ᱫᱟᱲᱮᱭᱟᱜᱼᱟ᱾ ᱡᱩᱫᱤ ᱟᱯᱮ ᱯᱮ ᱫᱟᱲᱮᱭᱟᱜᱼᱟ, ᱮᱱᱠᱷᱟᱱ ᱫᱚ ᱴᱷᱤᱠ ᱜᱮᱭᱟ, ᱟᱨ ᱵᱟᱝᱠᱷᱟᱱ ᱫᱚ ᱱᱚᱝᱠᱟ ᱜᱮ ᱛᱟᱦᱮᱸ ᱦᱚᱪᱚᱱ᱾ ᱪᱟᱵᱟᱭᱮᱱᱟ᱾ ᱟᱫᱚ ᱱᱚᱝᱠᱟ ᱜᱮ ᱛᱟᱦᱮᱸ ᱦᱚᱪᱚᱱ ᱢᱮᱱ ᱞᱮᱠᱷᱟᱱ ᱢᱟ ᱵᱟᱭ ᱜᱟᱱᱚᱜᱼᱟ, ᱪᱮᱫᱟᱜ ᱥᱮ ᱟᱨᱦᱚᱸ ᱵᱟᱨ ᱠᱮ ᱵᱟᱨ ᱟᱹᱵᱤᱱ ᱦᱟᱸᱜ ᱪᱮᱫ ᱠᱚᱪᱚ ᱱᱟᱦᱟᱜ ᱢᱚᱱᱮ ᱨᱮᱵᱤᱱ ᱩᱭᱦᱟᱹᱨ ᱜᱚᱫᱟ, ᱥᱳᱥᱟᱞ ᱢᱤᱰᱤᱭᱟ ᱨᱮ ᱟᱨᱦᱚᱸ ᱠᱟᱛᱷᱟ ᱵᱤᱱ ᱚᱰᱚᱠ ᱛᱟᱵᱚᱱᱟ᱾ ᱟᱫᱚ ᱡᱮ ᱟᱹᱵᱤᱱ ᱡᱩᱫᱤ ᱵᱤᱱ ᱱᱚᱣᱟ ᱵᱤᱱ ᱩᱭᱦᱟᱹᱨᱟ, ᱜᱟᱱᱚᱜ ᱠᱟᱱᱟ, ᱮᱱᱠᱷᱟᱱ ᱵᱤᱱ ᱮᱦᱚᱵ ᱜᱮᱭᱟ᱾ ᱵᱟᱝᱟ, ᱡᱚᱠᱷᱚᱱ ᱟᱹᱵᱤᱱ ᱱᱤᱛᱚᱜ ᱱᱚᱣᱟ ᱟᱹᱰᱤ ᱟᱞᱜᱟ ᱠᱟᱛᱷᱟ ᱵᱤᱱ ᱞᱟᱹᱭ ᱠᱮᱜᱼᱟ ᱡᱮ ᱵᱟᱝᱠᱷᱟᱱ ᱛᱟᱦᱮᱱᱚᱜ ᱵᱚᱨᱚᱝ, ᱱᱚᱝᱠᱟ ᱜᱮ ᱛᱟᱦᱮᱱᱚᱜ, ᱚᱱᱟ ᱵᱤᱱ ᱞᱟᱹᱭ ᱠᱮᱜᱼᱟ᱾ ᱟᱫᱚ ᱱᱚᱜᱼᱚ ᱱᱚᱣᱟ ᱞᱮᱠᱟ ᱡᱩᱫᱤ ᱩᱭᱦᱟᱹᱨ ᱵᱤᱱ ᱫᱚᱦᱚᱭᱟ ᱡᱮ ᱵᱟᱝᱟ ᱵᱟᱠᱚ ᱯᱷᱚᱭᱥᱟᱞᱟ ᱟᱫᱤᱧᱟ, ᱪᱚᱞᱚ ᱦᱤᱲᱤᱧ ᱠᱟᱹᱜ ᱟᱹᱧ, ᱱᱚᱣᱟ ᱤᱫᱤ ᱠᱟᱛᱮ ᱵᱟᱹᱧ ᱨᱟᱠᱟᱵᱟ ᱠᱟᱛᱷᱟ, ᱚᱱᱟ ᱡᱩᱫᱤ ᱵᱤᱱ ᱢᱮᱱ ᱠᱷᱟᱱ ᱫᱚ ᱦᱩᱭ ᱫᱟᱲᱮᱭᱟᱜᱼᱟ, ᱴᱷᱤᱠᱚᱜ ᱜᱮᱭᱟ᱾ ᱟᱨᱦᱚᱸ ᱡᱩᱫᱤ ᱱᱤᱛᱚᱜ ᱵᱤᱱ ᱢᱮᱱᱟ ᱵᱟᱝᱟ ᱵᱟᱵᱚ ᱨᱟᱠᱟᱵᱟ, ᱵᱟᱹᱞᱤᱧ ᱢᱮᱱᱟ, ᱵᱟᱹᱞᱤᱧ ᱡᱟᱣᱨᱟᱜᱼᱟ, ᱵᱟᱹᱞᱤᱧ ᱫᱩᱯᱲᱩᱵᱼᱟ, ᱟᱨ ᱫᱷᱤᱱᱟᱹᱝ ᱠᱟᱛᱷᱟ ᱵᱤᱱ ᱨᱟᱠᱟᱵᱟ, ᱥᱮᱭ ᱛᱚ ᱱᱤᱛᱚᱜᱟᱜ ᱠᱟᱛᱷᱟ ᱢᱮᱱ ᱠᱟᱛᱮ ᱟᱹᱵᱤᱱᱟᱜ ᱢᱟ ᱦᱟᱸᱜ, ᱢᱟᱱᱮ ᱪᱮᱫ, ᱫᱟᱢ ᱨᱮ ᱵᱟᱝ ᱦᱤᱡᱩᱜ ᱠᱟᱱᱟ᱾ ᱤᱧ ᱫᱚ ᱱᱚᱣᱟ ᱠᱟᱛᱷᱟ ᱫᱚ ᱵᱟᱹᱧ ᱢᱮᱱᱮᱫᱼᱟ ᱡᱮ ᱵᱟᱹᱧ ᱫᱩᱲᱩᱵᱼᱟ ᱪᱮ ᱵᱟᱹᱧ ᱡᱟᱣᱨᱟᱜᱼᱟ ᱪᱮ ᱵᱟᱹᱧ ᱦᱤᱡᱩᱜᱼᱟ, ᱱᱚᱣᱟ ᱡᱤᱱᱤᱥ ᱫᱚ ᱵᱟᱹᱧ ᱢᱮᱱᱮᱫᱼᱟ᱾ ᱟᱨ ᱢᱮᱱ ᱦᱚᱸ ᱵᱟᱹᱧ ᱢᱮᱱᱟ᱾ ᱮᱱᱠᱷᱟᱱ ᱫᱚ ᱪᱮᱫ ᱱᱤᱛᱚᱜ ᱫᱚ ᱪᱮᱫ ᱤᱧ ᱪᱤᱠᱟᱹᱭᱟ? ᱤᱧ ᱡᱮ ᱩᱱᱟᱹᱜ ᱵᱟᱨ ᱠᱮ ᱵᱟᱨ 1 ᱥᱟᱞ ᱦᱩᱭᱮᱱᱟ, ᱱᱤᱛᱚᱜ ᱢᱟᱲᱟᱝ ᱨᱮᱜᱮᱧ ᱢᱮᱱ ᱟᱠᱟᱫ ᱡᱮ ᱱᱤᱛᱚᱜ ᱫᱚ ᱰᱷᱮᱨ ᱴᱟᱭᱤᱢ ᱫᱚ ᱵᱟᱹᱧ ᱮᱢᱚᱜᱼᱟ, ᱰᱷᱮᱨ ᱴᱟᱭᱤᱢ ᱫᱚ ᱵᱟᱹᱧ ᱮᱢᱚᱜᱼᱟ᱾ ᱟᱨ ᱪᱮᱫ ᱯᱟᱵᱽᱞᱤᱠᱟᱜ ᱢᱟᱱᱮ ᱪᱮᱫ ᱠᱚ ᱪᱤᱠᱟᱹ ᱫᱟᱲᱮᱭᱟᱜᱼᱟ, ᱚᱱᱟ ᱢᱟᱵᱚᱱ ᱵᱟᱲᱟᱭ ᱜᱮ ᱡᱚᱛᱚ ᱦᱚᱲ᱾ ᱮᱱᱠᱷᱟᱱ ᱫᱚ ᱪᱮᱫ ᱫᱤᱥᱚᱢ ᱦᱚᱲ ᱴᱷᱮᱱ ᱜᱤᱧ ᱞᱟᱹᱭᱟ, ᱚᱱᱟᱜᱮ ᱱᱟᱯᱟᱭᱚᱜᱼᱟ᱾ ᱟᱫᱚ ᱫᱤᱥᱚᱢ ᱦᱚᱲ ᱴᱷᱮᱱ ᱞᱟᱹᱭ ᱮᱠᱞᱟ, ᱢᱮᱱᱮᱫᱼᱟ ᱞᱤᱧ, ᱫᱤᱥᱚᱢ ᱦᱚᱲ ᱴᱷᱮᱱ ᱞᱟᱹᱭ ᱮᱠᱞᱟ ᱛᱮᱢᱟ ᱥᱚᱢᱟᱫᱷᱟᱱ ᱢᱟ ᱵᱟᱝ ᱦᱩᱭᱩᱜ ᱠᱟᱱ ᱫᱚ᱾ ᱦᱳᱭ, ᱚᱱᱟ ᱦᱚᱸ ᱴᱷᱤᱠ ᱜᱮᱭᱟ᱾ ᱟᱹᱞᱤᱧᱟᱜ ᱠᱟᱛᱷᱟ ᱢᱟᱲᱟᱝ ᱟᱸᱡᱚᱢ ᱞᱮᱵᱤᱱ ᱟᱨ ᱱᱟᱦᱟᱜ ᱢᱮᱱ ᱵᱤᱱ᱾ ᱟᱹᱞᱤᱧᱟᱜ ᱟᱹᱣᱨᱤ ᱯᱩᱨᱟᱹᱜᱼᱟ ᱥᱮ᱾ ᱮᱱᱠᱷᱟᱱ ᱱᱤᱛᱚᱜ ᱫᱚ ᱤᱧ ᱫᱚ ᱮᱠᱞᱟ ᱢᱤᱱᱟᱹᱧᱟ, ᱢᱟᱱᱮ ᱡᱟᱦᱟᱸ ᱨᱮ ᱦᱚᱨ ᱨᱮ ᱵᱤᱨ ᱨᱮ ᱡᱟᱦᱟᱱᱟᱜ ᱜᱮᱠᱚ ᱢᱤᱛᱟᱹᱧ, ᱵᱮᱵᱟᱹᱲᱤᱡ ᱠᱚ ᱢᱤᱛᱟᱹᱧ, ᱥᱮ ᱟᱹᱰᱤ ᱠᱤᱪᱷᱩ ᱦᱚᱸᱠᱚ ᱢᱮᱱ ᱫᱟᱲᱮᱭᱟᱹᱧ ᱠᱟᱱᱟ ᱱᱤᱛᱚᱜ᱾ ᱤᱥᱠᱟ ᱢᱚᱛᱞᱚᱵ ᱤᱧ ᱫᱚ ᱫᱤᱥᱚᱢ ᱨᱤᱱᱤᱡ ᱵᱟᱹᱭᱨᱤ ᱠᱟᱹᱱᱟᱹᱧ, ᱫᱤᱥᱚᱢ ᱨᱤᱱᱤᱡ ᱜᱩᱱᱮᱜᱟᱨ ᱠᱟᱹᱱᱟᱹᱧ, ᱫᱤᱥᱚᱢ ᱨᱤᱱᱤᱡ ᱢᱤᱫᱴᱤᱡ ᱟᱹᱰᱤ ᱢᱟᱨᱟᱝ ᱢᱟᱱᱮ ᱠᱨᱤᱢᱤᱱᱟᱞ ᱠᱟᱹᱱᱟᱹᱧ ᱤᱧ ᱫᱚ᱾ ᱤᱧ ᱫᱚ ᱱᱤᱛᱚᱜ ᱫᱚ ᱯᱷᱟᱹᱥᱤ ᱫᱚᱨᱠᱟᱨ, ᱤᱧ ᱫᱚ ᱱᱤᱛᱚᱜ ᱥᱟᱡᱟ ᱫᱚᱨᱠᱟᱨ᱾ ᱡᱟᱦᱟᱸ ᱞᱮᱠᱟ ᱱᱤᱛᱚᱜ ᱠᱤᱪᱷᱩ ᱜᱟᱱ ᱠᱚᱲᱟ ᱜᱤᱫᱽᱨᱟᱹ ᱤᱧ ᱥᱟᱞᱟᱜ ᱠᱚ ᱥᱩᱞᱩᱠᱮᱜᱼᱟ ᱥᱮ ᱵᱮᱵᱷᱟᱨᱮᱜᱼᱟ ᱠᱚ, ᱱᱚᱝᱠᱟ ᱜᱮ ᱫᱚᱨᱠᱟᱨ᱾ ᱡᱟᱦᱟᱸ ᱞᱮᱠᱟ ᱤᱭᱟᱹᱜ ᱠᱟᱱᱟ, ᱟᱨ ᱠᱚᱲᱟ ᱦᱚᱯᱚᱱᱟᱜ ᱢᱟ ᱫᱳᱥ ᱜᱮ ᱵᱟᱝ ᱨᱟᱠᱟᱵ ᱠᱟᱱᱟ ᱥᱮ᱾ ᱟᱨ ᱤᱧ ᱡᱩᱫᱤ ᱫᱳᱥ ᱤᱧ ᱚᱰᱚᱠ ᱟᱠᱟᱫᱼᱟ ᱥᱮ, ᱢᱟᱱᱮ ᱫᱤᱥᱚᱢ ᱦᱚᱸ ᱯᱟᱞᱴᱤ ᱜᱚᱫᱚᱜᱼᱟ᱾ ᱠᱩᱲᱤ ᱦᱚᱯᱚᱱ ᱫᱚ ᱛᱤᱥ ᱦᱚᱸ ᱜᱟᱞᱟᱛ ᱫᱚ ᱵᱟᱠᱚ ᱚᱰᱚᱠᱟ, ᱵᱟᱨ ᱵᱟᱨ ᱫᱚ ᱠᱩᱲᱤ ᱦᱚᱯᱚᱱ ᱫᱚ ᱵᱟᱠᱚ ᱜᱟᱞᱟᱛᱟ᱾ ᱞᱮᱠᱤᱱ ᱠᱚᱲᱟ ᱦᱚᱯᱚᱱ ᱦᱚᱸᱠᱚ ᱜᱟᱞᱟᱛ ᱜᱮᱭᱟ, ᱱᱚᱣᱟ ᱦᱚᱸᱵᱚᱱ ᱩᱭᱦᱟᱹᱨ ᱢᱟ᱾ ᱵᱟᱝᱟ, ᱟᱫᱚ ᱠᱩᱲᱤ ᱦᱚᱯᱚᱱ ᱥᱩᱢᱩᱝ ᱫᱚ ᱵᱟᱠᱚ ᱜᱟᱹᱞᱛᱤᱭᱟ᱾ ᱟᱫᱚ ᱚᱱᱮ ᱞᱤᱧ ᱢᱮᱱᱟ, ᱢᱤᱫᱴᱟᱝ ᱛᱤ ᱛᱮ ᱛᱷᱟᱭᱚ ᱫᱚ ᱵᱟᱭ ᱜᱟᱱᱚᱜᱼᱟ, ᱢᱤᱫᱴᱟᱝ ᱛᱤ ᱛᱮ ᱮᱠᱞᱟ ᱫᱚ ᱛᱷᱟᱭᱚ ᱫᱚ ᱵᱟᱭ ᱜᱟᱱᱚᱜᱼᱟ᱾ ᱧᱮᱞ ᱵᱤᱱ, ᱟᱵᱚ ᱡᱚᱛᱚ ᱦᱚᱲᱟᱜ ᱯᱚᱨᱤᱵᱟᱨ, ᱡᱚᱛᱚ ᱦᱚᱲᱟᱜ ᱚᱲᱟᱜ ᱫᱩᱣᱟᱹᱨ ᱢᱮᱱᱟᱜ ᱟᱠᱟᱫ ᱠᱚᱣᱟ, ᱢᱮᱱᱟᱜ ᱜᱮ ᱛᱟᱵᱚᱱᱟ᱾ ᱟᱨ ᱟᱹᱵᱤᱱᱟᱜ ᱦᱚᱸ ᱢᱮᱱᱟᱜᱼᱟ, ᱟᱹᱞᱤᱧᱟᱜ ᱦᱚᱸ ᱢᱮᱱᱟᱜᱼᱟ, ᱡᱚᱛᱚ ᱡᱟᱦᱟᱸ ᱛᱤᱱᱟᱹᱜ ᱜᱮ ᱫᱤᱥᱚᱢ ᱫᱩᱱᱤᱭᱟᱹ ᱨᱮ ᱠᱚᱲᱟᱭᱮᱱ ᱠᱩᱲᱤᱭᱮᱱ ᱡᱚᱛᱚ ᱦᱚᱲᱟᱜ ᱯᱚᱨᱤᱵᱟᱨ ᱢᱮᱱᱟᱜᱼᱟ, ᱚᱲᱟᱜ ᱫᱩᱣᱟᱹᱨ ᱢᱮᱱᱟᱜᱼᱟ᱾ ᱟᱫᱚ ᱢᱤᱫᱴᱟᱝ ᱠᱩᱲᱤ ᱜᱤᱫᱽᱨᱟᱹ ᱫᱚ ᱢᱤᱫ ᱦᱚᱲᱤᱡ ᱢᱤᱥᱨᱟ ᱠᱟᱱᱟᱭ, ᱟᱨ ᱠᱚᱲᱟ ᱜᱤᱫᱽᱨᱟᱹ ᱫᱚ ᱢᱤᱫᱴᱟᱝ ᱠᱩᱲᱤ ᱜᱤᱫᱽᱨᱟᱹᱭᱤᱡ ᱵᱚᱭᱦᱟ ᱠᱟᱱᱟᱭ᱾ ᱡᱮᱢᱚᱱ ᱟᱵᱚ ᱟᱵᱚ ᱛᱟᱞᱟᱨᱮ ᱟᱹᱰᱤ ᱞᱮᱠᱟᱱ ᱠᱟᱛᱷᱟ ᱠᱟᱹᱦᱱᱤ ᱢᱮᱱᱟᱜᱼᱟ, ᱡᱟᱦᱟᱸ ᱫᱚ ᱢᱤᱫᱴᱟᱝ ᱚᱲᱟᱜ ᱨᱮ ᱵᱟᱹᱦᱩ ᱠᱩᱲᱤ ᱜᱮ ᱵᱟᱭ ᱜᱟᱯᱟᱱ ᱠᱟᱱᱟ, ᱵᱟᱹᱦᱩ ᱠᱩᱲᱤᱭᱟᱜ ᱠᱟᱛᱷᱟ ᱛᱮ ᱚᱲᱟᱜ ᱫᱩᱣᱟᱹᱨ ᱥᱚᱝᱥᱟᱨ ᱨᱟᱹᱯᱩᱫᱚᱜ ᱠᱟᱱᱟ, ᱵᱟᱹᱦᱩ ᱠᱩᱲᱤᱭᱟᱜ ᱠᱟᱛᱷᱟ ᱛᱮ ᱵᱚᱭᱦᱟ ᱵᱚᱭᱦᱟ ᱠᱚ ᱵᱷᱤᱱᱟᱹᱜ ᱠᱟᱱᱟ, ᱟᱭᱳ ᱵᱟᱵᱟ ᱦᱚᱸᱠᱚ ᱵᱷᱤᱱᱟᱹᱭᱮᱫ ᱠᱚᱣᱟ᱾ ᱡᱟᱦᱟᱸ ᱫᱚ ᱢᱤᱫᱴᱟᱝ ᱮᱠᱞᱟ ᱡᱩᱫᱤ ᱦᱚᱯᱚᱱᱮ ᱛᱟᱦᱮᱱᱟ, ᱵᱟᱹᱦᱩ ᱠᱩᱲᱤᱭᱟᱜ ᱠᱟᱛᱷᱟ ᱛᱮ ᱟᱭᱳ ᱵᱟᱵᱟ ᱴᱷᱮᱱ ᱠᱷᱚᱱ ᱦᱚᱸᱭ ᱵᱷᱤᱱᱟᱹᱭᱮ ᱠᱟᱱᱟ᱾ ᱟᱫᱚ ᱱᱚᱝᱠᱟ ᱜᱮ ᱪᱟᱞᱟᱜ ᱠᱟᱱᱟ, ᱱᱚᱝᱠᱟ ᱦᱚᱸ ᱧᱮᱞᱚᱜ ᱠᱟᱱᱟ᱾ ᱟᱨ ᱢᱤᱫᱴᱟᱝ ᱯᱚᱨᱤᱵᱟᱨ ᱫᱚᱵᱤᱱ ᱧᱮᱞᱟ, ᱡᱟᱦᱟᱸ ᱫᱚ ᱵᱟᱹᱦᱩ ᱠᱩᱲᱤ ᱡᱟᱦᱟᱸ ᱛᱤᱱᱟᱹᱜ ᱪᱮᱥᱴᱟ ᱨᱤᱠᱟᱹ ᱠᱟᱛᱮ ᱚᱱᱟ ᱚᱲᱟᱜ ᱨᱮ ᱛᱟᱦᱮᱸ ᱨᱮᱱᱟᱜ ᱟᱡᱟᱜ ᱨᱤᱠᱟᱹ ᱛᱟᱭ ᱛᱟᱦᱮᱱᱟ, ᱪᱮᱥᱴᱟ ᱛᱟᱭ ᱛᱟᱦᱮᱱᱟ ᱡᱮ ᱢᱤᱫᱴᱟᱝ ᱚᱲᱟᱜ ᱨᱮᱜᱮᱧ ᱡᱟᱶᱟᱭ ᱟᱠᱟᱱᱟ, ᱱᱚᱣᱟ ᱚᱲᱟᱜ ᱨᱮᱜᱮᱧ ᱛᱟᱦᱮᱱᱟ, ᱱᱚᱣᱟ ᱚᱲᱟᱜ ᱨᱮᱜᱮᱧ ᱜᱩᱡᱩᱜᱼᱟ, ᱚᱱᱠᱟ ᱩᱭᱦᱟᱹᱨ ᱠᱚ ᱛᱟᱦᱮᱱᱟ᱾ ᱢᱮᱱᱠᱷᱟᱱ ᱛᱤᱱᱟᱹᱜ ᱜᱟᱱ ᱪᱚ ᱮᱸᱜᱟᱛ ᱟᱯᱟᱛ ᱵᱟᱝ ᱠᱚ ᱴᱷᱤᱠᱚᱜᱼᱟ, ᱡᱮ ᱵᱟᱹᱦᱩ ᱠᱩᱲᱤ ᱠᱚ ᱥᱟᱛᱟᱣ ᱠᱚᱣᱟ, ᱵᱟᱹᱦᱩ ᱠᱩᱲᱤ ᱠᱚ ᱟᱸᱴ ᱠᱚᱣᱟ᱾ ᱟᱨ ᱵᱟᱠᱷᱟᱱ ᱢᱤᱫᱴᱟᱝ ᱚᱲᱟᱜ ᱨᱮ ᱱᱚᱝᱠᱟ ᱢᱮᱱᱟᱜ ᱟᱠᱟᱫ ᱠᱚᱣᱟ, ᱡᱟᱶᱟᱭ ᱠᱚᱲᱟ ᱜᱮ ᱟᱹᱜᱩ ᱢᱟᱭ ᱟᱹᱜᱩ ᱠᱮᱫᱮᱭᱟ, ᱛᱟᱭᱚᱢ ᱪᱮᱫ ᱠᱚᱪᱚ ᱱᱟᱦᱟᱜ ᱮ ᱠᱟᱥᱟᱭᱟ, ᱟᱹᱲᱤᱥᱟᱭᱟ, ᱨᱟᱹᱜᱤᱭᱟᱭ, ᱩᱱᱤ ᱵᱟᱹᱜᱤ ᱨᱮᱱᱟᱜ ᱮ ᱨᱤᱠᱟᱹᱭᱟ᱾ ᱟᱫᱚ ᱟᱵᱚ ᱛᱟᱞᱟᱨᱮ ᱟᱹᱰᱤ ᱞᱮᱠᱟᱱ ᱠᱟᱹᱦᱱᱤ ᱢᱮᱱᱟᱜᱼᱟ ᱡᱮ ᱠᱩᱲᱤ ᱜᱮ ᱴᱷᱤᱠᱟᱭ, ᱠᱚᱲᱟ ᱫᱚᱠᱚ ᱵᱟᱹᱲᱤᱡᱼᱟ, ᱪᱮ ᱠᱚᱲᱟ ᱫᱚᱠᱚ ᱴᱷᱤᱠᱟ, ᱠᱩᱲᱤ ᱫᱚᱠᱚ ᱵᱟᱹᱲᱤᱡᱼᱟ, ᱚᱱᱟ ᱠᱟᱛᱷᱟ ᱫᱚ ᱵᱟᱝᱟ᱾ ᱟᱹᱰᱤ ᱞᱮᱠᱟᱱ ᱯᱚᱨᱤᱵᱟᱨ ᱨᱮ ᱟᱹᱰᱤ ᱞᱮᱠᱟᱱ ᱠᱟᱹᱦᱱᱤ ᱢᱮᱱᱟᱜᱼᱟ, ᱟᱹᱰᱤ ᱞᱮᱠᱟᱱ ᱠᱟᱛᱷᱟ ᱢᱮᱱᱟᱜᱼᱟ᱾ ᱟᱫᱚ ᱚᱱᱟ ᱜᱮᱞᱤᱧ ᱢᱮᱱᱟ, ᱛᱮᱦᱮᱧ ᱫᱚ ᱠᱩᱲᱤ ᱜᱤᱫᱽᱨᱟᱹ ᱮᱠᱞᱟ ᱜᱩᱱᱤᱜᱟᱨ ᱦᱚᱸ ᱵᱟᱹᱧ ᱢᱮᱱᱮᱜᱼᱟ, ᱪᱮ ᱠᱚᱲᱟ ᱜᱤᱫᱽᱨᱟᱹ ᱮᱠᱞᱟ ᱜᱩᱱᱤᱜᱟᱨ ᱦᱚᱸ ᱵᱟᱹᱧ ᱢᱮᱱᱮᱜᱼᱟ᱾ ᱟᱵᱚ ᱛᱟᱞᱟᱨᱮ ᱟᱹᱰᱤ ᱞᱮᱠᱟ ᱢᱮᱱᱟᱜᱼᱟ ᱩᱭᱦᱟᱹᱨ᱾ ᱡᱟᱦᱟᱸ ᱞᱮᱠᱟ ᱱᱤᱛᱚᱜ ᱟᱹᱵᱤᱱ ᱵᱤᱱ ᱩᱭᱦᱟᱹᱨ ᱟᱠᱟᱫᱼᱟ, ᱚᱱᱟ ᱞᱮᱠᱟ ᱟᱨᱦᱚᱸ ᱮᱴᱟᱜ ᱠᱩᱲᱤ ᱜᱤᱫᱽᱨᱟᱹ ᱠᱚᱣᱟᱜ ᱩᱭᱦᱟᱹᱨ ᱵᱟᱹᱱᱩᱜᱼᱟ᱾ ᱚᱱᱮ ᱚᱱᱠᱟ ᱜᱮ ᱛᱟᱵᱚᱱ ᱟᱵᱚ ᱛᱟᱞᱟᱨᱮ ᱢᱮᱱᱟᱜᱼᱟ᱾ ᱟᱫᱚ ᱡᱚᱠᱷᱚᱱ ᱟᱸᱡᱚᱢ ᱵᱤᱱ, ᱟᱹᱞᱤᱧᱟᱜ ᱠᱟᱛᱷᱟ ᱢᱟᱲᱟᱝ ᱟᱸᱡᱚᱢ ᱯᱩᱨᱟᱹᱣ ᱞᱮᱵᱤᱱ, ᱟᱹᱞᱤᱧᱟᱜ ᱠᱟᱛᱷᱟ ᱢᱟᱲᱟᱝ ᱟᱸᱡᱚᱢ ᱯᱩᱨᱟᱹᱣ ᱞᱮᱵᱤᱱ᱾ ᱡᱚᱠᱷᱚᱱ ᱟᱹᱵᱤᱱ ᱵᱤᱱ ᱩᱭᱦᱟᱹᱨ ᱟᱠᱟᱫᱼᱟ ᱡᱮ ᱡᱟᱹᱥᱛᱤ ᱫᱤᱱ ᱫᱚ ᱵᱟᱹᱧ ᱮᱢᱚᱜᱼᱟ, ᱱᱚᱜᱼᱚᱭ ᱡᱮ ᱮᱠᱞᱟ ᱛᱚᱠᱨᱟ ᱦᱚᱨ ᱨᱮ, ᱵᱤᱨ ᱨᱮ, ᱰᱟᱸᱰᱮ ᱜᱷᱟᱴᱮ ᱠᱚᱲᱟ ᱜᱤᱫᱽᱨᱟᱹ ᱠᱚ ᱱᱟᱦᱟᱪᱟᱨ ᱚᱛᱛᱟᱪᱟᱨ ᱵᱮᱵᱟᱹᱲᱤᱡ ᱠᱟᱛᱷᱟ ᱠᱚ ᱢᱮᱛᱟ ᱵᱤᱱ ᱠᱟᱱᱟ, ᱟᱫᱚ ᱱᱚᱣᱟ ᱠᱚ ᱥᱟᱦᱟᱣ ᱟᱠᱟᱫ ᱵᱤᱱ, ᱟᱹᱰᱤ ᱠᱮᱴᱮᱡ ᱢᱚᱱᱮ ᱠᱟᱱ ᱛᱟᱹᱵᱤᱱᱟ᱾ ᱟᱫᱚ ᱱᱚᱣᱟ ᱠᱚ ᱟᱞᱚ ᱦᱩᱭᱩᱜ ᱞᱟᱹᱜᱤᱫ ᱛᱮ ᱟᱹᱵᱤᱱ ᱡᱚᱠᱷᱚᱱ ᱵᱤᱱ ᱥᱚᱞᱦᱮ ᱥᱚᱢᱟᱫᱷᱟᱱ ᱨᱮᱱᱟᱜ ᱵᱤᱱ ᱨᱤᱠᱟᱹ ᱟᱠᱟᱫᱼᱟ, ᱥᱟᱺᱜᱤᱧ ᱨᱮ ᱵᱟᱝ ᱛᱟᱦᱮᱸ ᱠᱟᱛᱮ ᱟᱹᱵᱤᱱ ᱦᱤᱡᱩᱜ ᱯᱷᱮᱰᱚᱜ ᱪᱮ ᱥᱩᱨᱩᱜ ᱜᱮ ᱞᱟᱹᱠᱛᱤ ᱢᱮᱱᱟᱜ ᱛᱟᱵᱚᱱᱟ᱾ ᱟᱨ ᱟᱞᱚᱵᱤᱱ ᱩᱭᱦᱟᱹᱨᱟ ᱡᱮ ᱩᱱᱫᱤᱱ ᱯᱷᱳᱱ ᱵᱟᱠᱚ ᱨᱟᱠᱟᱵ ᱟᱠᱟᱫᱼᱟ, ᱤᱧ ᱫᱚ ᱵᱟᱠᱚ ᱢᱮᱫ ᱞᱩᱛᱩᱨᱟᱹᱧᱟ, ᱤᱧᱟᱹᱜ ᱯᱷᱳᱱ ᱠᱚ ᱤᱭᱟᱹ ᱞᱮᱠᱷᱟᱱ ᱤᱜᱱᱳᱨ ᱟᱠᱚ ᱪᱮ ᱠᱟᱴ ᱜᱤᱰᱤᱭᱟᱠᱚ, ᱚᱱᱟ ᱫᱚ ᱟᱞᱚᱵᱤᱱ ᱩᱭᱦᱟᱹᱨᱟ᱾ ᱡᱚᱠᱷᱚᱱ ᱩᱱᱫᱤᱱ ᱠᱷᱚᱱ ᱵᱤᱛᱟᱹᱣ ᱟᱹᱜᱩ ᱠᱟᱱᱟ, ᱱᱤᱛᱚᱜ ᱫᱚ ᱯᱟᱞᱮ ᱚᱱᱟ ᱨᱟᱹᱜᱤ, ᱚᱱᱟ ᱡᱟᱦᱟᱸ ᱨᱮᱲᱟᱱ, ᱚᱱᱟ ᱵᱟᱹᱲᱤᱡ ᱩᱭᱦᱟᱹᱨ ᱛᱟᱠᱚ ᱨᱟᱲᱮᱡ ᱟᱠᱟᱱ ᱜᱮᱪᱚᱝ᱾ ᱟᱨ ᱡᱟᱦᱟᱸ ᱟᱹᱵᱤᱱᱟᱜ ᱡᱟᱦᱟᱸ ᱥᱟᱶᱛᱟ ᱟᱵᱤᱱ ᱤᱭᱩᱴᱩᱵᱽ ᱪᱮᱱᱮᱞ ᱨᱮ ᱟᱹᱵᱤᱱᱟᱜ ᱠᱟᱛᱷᱟ ᱞᱤᱧ ᱟᱸᱡᱚᱢ ᱠᱮᱜᱼᱟ, ᱡᱟᱦᱟᱸ ᱫᱚ ᱛᱤᱱᱟᱹᱜ ᱜᱟᱱ ᱦᱚᱲ ᱪᱚᱝ ᱟᱠᱚᱣᱟᱜ ᱥᱟᱯᱳᱨᱴ ᱫᱟᱲᱮᱛᱮ ᱚᱲᱟᱜ ᱨᱮᱱ ᱜᱤᱫᱽᱨᱟᱹ ᱪᱮ ᱟᱹᱵᱤᱱ ᱨᱮᱱ ᱜᱤᱫᱽᱨᱟᱹ ᱥᱟᱞᱟᱜ ᱦᱚᱸ ᱜᱟᱞᱢᱟᱨᱟᱣ ᱛᱟᱹᱵᱤᱱ ᱪᱟᱞᱟᱜ ᱠᱟᱱ ᱜᱮᱭᱟ᱾ ᱟᱫᱚ ᱚᱱᱠᱟᱜᱮ ᱢᱤᱫᱴᱟᱝ ᱟᱹᱛᱩ ᱨᱮᱫᱚ ᱢᱤᱫ ᱦᱚᱲᱮ ᱵᱟᱹᱲᱤᱡ ᱨᱮᱦᱚᱸ ᱡᱮᱢᱚᱱ ᱡᱚᱛᱚ ᱦᱚᱲ ᱵᱟᱹᱲᱤᱡ ᱫᱚ ᱦᱟᱸᱜ ᱵᱟᱠᱚ ᱢᱚᱱᱮᱭᱟ᱾ ᱦᱩᱭ ᱫᱟᱲᱮᱭᱟᱜᱼᱟ 10 ᱡᱚᱱ ᱵᱷᱤᱛᱤᱨ ᱠᱷᱚᱱ ᱥᱟᱛ ᱡᱚᱱ ᱡᱩᱫᱤ ᱠᱚ ᱨᱟᱹᱜᱤᱭᱟᱭᱟ, ᱟᱹᱲᱤᱥᱟᱭᱟ ᱠᱚ, ᱯᱮ ᱦᱚᱲ ᱫᱚ ᱦᱟᱸᱜ ᱠᱚ ᱵᱮᱥᱟᱭ ᱜᱮᱭᱟ᱾ ᱟᱫᱚ ᱚᱱᱮ ᱚᱱᱠᱟ ᱛᱟᱞᱟ ᱛᱮᱜᱮ ᱟᱹᱵᱤᱱ ᱦᱚᱸ ᱡᱚᱠᱷᱚᱱ ᱱᱚᱣᱟ ᱰᱟᱸᱰᱮ ᱜᱷᱟᱴ ᱨᱮ ᱱᱟᱦᱟᱪᱟᱨ ᱚᱛᱛᱟᱪᱟᱨ ᱵᱤᱱ ᱧᱟᱢᱮᱜᱼᱟ, ᱟᱹᱰᱤ ᱞᱮᱠᱟᱱ ᱠᱟᱛᱷᱟ ᱠᱚ ᱢᱮᱛᱟ ᱵᱤᱱ ᱠᱟᱱᱟ, ᱵᱚᱛᱚᱨ ᱠᱟᱛᱷᱟ ᱦᱚᱸ ᱵᱤᱱ ᱟᱸᱡᱚᱢ ᱡᱚᱝ ᱠᱟᱱᱟ᱾ ᱟᱫᱚ ᱱᱚᱣᱟ ᱠᱚ ᱵᱟᱝ ᱟᱸᱡᱚᱢ ᱞᱟᱹᱜᱤᱫ ᱛᱮ, ᱱᱚᱣᱟ ᱠᱚ ᱢᱩᱪᱟᱹᱫ ᱞᱟᱹᱜᱤᱫ ᱛᱮ ᱟᱹᱵᱤᱱ ᱫᱚᱦᱲᱟ ᱛᱮ ᱥᱮᱴᱮᱨᱚᱜ ᱦᱩᱭᱩᱜᱼᱟ, ᱥᱩᱨᱩᱜ ᱦᱩᱭᱩᱜᱼᱟ᱾ ᱟᱨ ᱟᱠᱷᱲᱟ ᱛᱟᱞᱟᱨᱮ ᱦᱩᱭ ᱫᱟᱲᱮᱭᱟᱜᱼᱟ ᱵᱟᱠᱚ ᱥᱩᱨᱩᱜᱼᱟ, ᱚᱸᱰᱮ ᱜᱮ ᱨᱟᱜ ᱟᱛᱮ ᱱᱮᱦᱚᱨ ᱟᱛᱮ ᱟᱹᱵᱤᱱ ᱢᱮᱱ ᱵᱤᱱ, ᱪᱮᱫ ᱤᱧ ᱪᱤᱠᱟᱹ ᱟᱠᱟᱫ ᱛᱮ, ᱪᱮᱫ ᱤᱧ ᱠᱟᱹᱭ ᱟᱠᱟᱫ ᱛᱮ ᱛᱮᱦᱮᱧ ᱟᱹᱛᱩ ᱦᱚᱲ ᱢᱟᱹᱡᱷᱤ ᱢᱚᱬᱮ ᱦᱚᱲ ᱵᱟᱯᱮ ᱥᱩᱨᱩᱜ ᱠᱟᱱᱟ, ᱵᱟᱯᱮ ᱵᱤᱪᱟᱹᱨᱟᱹᱧ ᱠᱟᱱᱟ᱾ ᱡᱩᱫᱤ ᱤᱧᱤᱧ ᱵᱟᱹᱲᱤᱡ ᱟᱠᱟᱫᱼᱟ, ᱤᱧ ᱵᱷᱩᱞ ᱟᱠᱟᱫᱼᱟ, ᱮᱱᱠᱷᱟᱱ ᱡᱟᱦᱟᱸ ᱛᱤᱱᱟᱹᱜ ᱥᱟᱶᱛᱟ ᱨᱮᱱᱟᱜ ᱥᱟᱡᱟ ᱢᱮᱱᱟᱜᱼᱟ, ᱡᱚᱛᱚ ᱤᱢᱟᱹᱧ ᱯᱮ, ᱱᱚᱣᱟ ᱫᱷᱟᱹᱨᱤᱡ ᱦᱚᱸᱵᱤᱱ ᱢᱮᱱ ᱫᱟᱲᱮᱭᱟᱜᱼᱟ᱾ ᱟᱫᱚ ᱯᱷᱟᱨᱟᱠ ᱨᱮ ᱛᱟᱦᱮᱸ ᱠᱟᱛᱮ ᱟᱹᱵᱤᱱ ᱵᱤᱱ ᱢᱮᱱᱟ, ᱵᱟᱝᱟ, ᱡᱚᱠᱷᱚᱱ ᱵᱟᱠᱚ ᱫᱩᱲᱩᱵᱼᱟ, ᱤᱧ ᱫᱚ ᱴᱷᱤᱠ ᱜᱮᱭᱟ, ᱱᱤᱝᱠᱟᱹ ᱜᱤᱧ ᱛᱟᱦᱮᱱᱟ ᱵᱚᱨᱚᱝ᱾ ᱛᱚᱵᱮ ᱱᱚᱝᱠᱟ ᱢᱮᱱ ᱠᱟᱛᱮ ᱦᱚᱸ ᱴᱷᱤᱠᱚᱜ ᱜᱮᱭᱟ, ᱡᱮᱢᱚᱱ ᱫᱷᱤᱱᱟᱹᱝ ᱵᱤᱫᱟᱹᱞ ᱠᱟᱛᱷᱟ ᱟᱞᱚ ᱨᱟᱠᱟᱵᱼᱟ ᱥᱳᱥᱟᱞ ᱢᱤᱰᱤᱭᱟ ᱛᱟᱞᱟᱛᱮ᱾ ᱟᱹᱞᱤᱧ ᱫᱚ ᱱᱤᱭᱟᱹ ᱞᱤᱧ ᱠᱷᱚᱡᱚᱜ ᱠᱟᱱᱟ᱾ ᱟᱨ ᱢᱤᱫᱴᱤᱡ ᱠᱟᱛᱷᱟ ᱱᱚᱰᱮ ᱞᱤᱧ ᱢᱮᱱᱟ, ᱡᱟᱦᱟᱸ ᱞᱮᱠᱟ ᱟᱹᱵᱤᱱᱟᱜ ᱵᱷᱤᱰᱤᱭᱳ ᱨᱮᱜᱮ ᱞᱤᱧ ᱧᱮᱞ ᱠᱮᱜᱼᱟ ᱡᱮ ᱯᱟᱨᱜᱟᱱᱟᱭ ᱢᱮᱱ ᱠᱮᱜᱼᱟ, ᱵᱟᱝᱟ, ᱞᱟᱛᱟᱨ ᱫᱷᱟᱯ ᱨᱮᱱ ᱡᱚᱠᱷᱚᱱ ᱵᱟᱠᱚ ᱵᱤᱪᱟᱹᱨ ᱞᱮᱠᱷᱟᱱ ᱫᱚ ᱤᱧ ᱫᱚ ᱵᱟᱹᱧ ᱵᱤᱪᱟᱹᱨ ᱫᱟᱲᱮᱭᱟᱜᱼᱟ᱾ ᱤᱥᱠᱟ ᱢᱚᱛᱞᱚᱵ ᱩᱱᱤ ᱵᱟᱭ ᱵᱤᱪᱟᱹᱨ ᱠᱷᱟᱱ ᱫᱚ ᱤᱧᱟᱹᱜ ᱫᱚ ᱵᱟᱭ ᱵᱤᱪᱟᱹᱨᱚᱜᱼᱟ᱾ ᱚᱱᱟ ᱠᱟᱛᱷᱟ ᱦᱚᱸ ᱵᱟᱝ ᱠᱟᱱᱟ᱾ ᱚᱱᱟ ᱟᱹᱵᱤᱱ ᱦᱚᱸ ᱚᱱᱟ ᱵᱟᱹᱲᱤᱡ ᱵᱤᱱ ᱩᱭᱦᱟᱹᱨ ᱟᱠᱟᱫᱼᱟ᱾ ᱚᱱᱟ ᱵᱟᱹᱲᱤᱡ ᱵᱤᱱ ᱩᱭᱦᱟᱹᱨ ᱟᱠᱟᱫᱼᱟ, ᱱᱚᱣᱟ ᱵᱟᱹᱲᱤᱡ ᱩᱭᱦᱟᱹᱨ ᱛᱮᱜᱮ ᱱᱟᱦᱟᱜ ᱟᱹᱵᱤᱱ ᱫᱚ ᱱᱚᱣᱟ ᱠᱟᱛᱷᱟ ᱦᱚᱸᱵᱤᱱ ᱢᱮᱱ ᱟᱠᱟᱫᱼᱟ, ᱡᱟᱦᱟᱸ ᱫᱚ ᱢᱟᱹᱡᱷᱤ ᱵᱚᱫᱚᱞ ᱟᱹᱛᱩ ᱵᱟᱧᱪᱟᱣ ᱠᱟᱛᱷᱟ ᱠᱚ ᱢᱮᱛᱟᱜᱼᱟ, ᱚᱱᱟᱜᱮ ᱱᱟᱯᱟᱭ ᱫᱚᱵᱤᱱ ᱢᱮᱱᱮᱜᱼᱟ᱾ ᱟᱫᱚ ᱡᱩᱫᱤ ᱟᱹᱵᱤᱱ ᱦᱚᱸ ᱱᱚᱣᱟ ᱜᱮᱵᱤᱱ ᱩᱭᱦᱟᱹᱨ ᱟᱠᱟᱫᱼᱟ, ᱱᱚᱣᱟ ᱜᱮᱵᱤᱱ ᱠᱩᱨᱩᱢᱩᱴᱩ ᱟᱠᱟᱫᱼᱟ ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚ ᱵᱟᱧᱪᱟᱣᱟ, ᱮᱱᱠᱷᱟᱱ ᱟᱹᱵᱤᱱ ᱫᱚ ᱱᱩᱭ ᱢᱟᱹᱡᱷᱤ ᱨᱮᱫᱚ ᱟᱞᱚᱵᱤᱱ ᱵᱤᱪᱟᱹᱨᱟ, ᱟᱞᱚᱵᱤᱱ ᱜᱟᱞᱢᱟᱨᱟᱣᱟ᱾ ᱡᱚᱠᱷᱚᱱ ᱟᱨᱦᱚᱸ ᱥᱮᱠᱮᱱᱰ ᱵᱟᱨ ᱨᱮ ᱦᱤᱡᱩᱜ ᱠᱟᱱ ᱵᱟᱨ ᱨᱮ ᱢᱟᱹᱡᱷᱤ ᱠᱚ ᱵᱚᱫᱚᱞᱚᱜᱼᱟ, ᱩᱱ ᱡᱚᱦᱚᱜ ᱜᱮ ᱜᱟᱞᱢᱟᱨᱟᱣ ᱵᱤᱱ, ᱟᱹᱞᱤᱧᱟᱜ ᱢᱮᱱ ᱫᱚ᱾ ᱚᱱᱟ ᱢᱟ ᱴᱷᱤᱠ ᱜᱮᱵᱤᱱ ᱢᱮᱱ ᱠᱮᱜᱼᱟ᱾ ᱤᱧ ᱢᱟ ᱩᱱᱟᱹᱜ ᱫᱤᱱ ᱡᱚᱱᱰᱨᱟ ᱜᱚᱰᱟ ᱨᱤᱧ ᱛᱟᱦᱮᱸᱭᱮᱱᱟ, ᱩᱱᱟᱹᱜ ᱫᱤᱱᱤᱧ ᱥᱟᱦᱟᱣ ᱠᱮᱜᱼᱟ᱾ ᱡᱟᱦᱟᱸᱭ ᱡᱮ ᱤᱧ ᱢᱟᱱᱮ ᱜᱤᱫᱽᱨᱟᱹ ᱛᱤᱧ ᱦᱩᱭᱮᱱᱟ 16-17 ᱥᱟᱞ, ᱮᱱᱦᱚᱸᱧ ᱛᱟᱦᱮᱸ ᱠᱟᱱ ᱜᱮᱭᱟ ᱥᱟᱦᱟᱣ ᱠᱟᱛᱮ᱾ ᱵᱟᱹᱧ ᱛᱟᱦᱮᱸ ᱞᱮᱱᱛᱮ? ᱛᱟᱦᱮᱸ ᱠᱟᱱ ᱜᱮ᱾ ᱛᱚᱠᱷᱚᱱ ᱤᱧ ᱚᱲᱟᱜ ᱠᱷᱚᱱ ᱠᱚ ᱚᱰᱚᱠ ᱠᱤᱫᱤᱧᱟ, ᱛᱟᱵ ᱜᱮᱥᱮ ᱚᱲᱟᱜ ᱠᱷᱚᱱ ᱚᱰᱚᱠ ᱠᱟᱛᱮ ᱦᱚᱸ 1 ᱥᱟᱞ ᱵᱟᱫ ᱱᱚᱣᱟ ᱠᱟᱛᱷᱟ ᱨᱟᱠᱟᱵ ᱟᱠᱟᱱᱟ᱾ ᱪᱮᱫ ᱠᱷᱟᱹᱛᱤᱨ ᱨᱟᱠᱟᱵ ᱟᱠᱟᱱᱟ, ᱚᱱᱟ ᱦᱚᱸ ᱢᱟ ᱵᱷᱤᱰᱤᱭᱳ ᱨᱮᱯᱮ ᱧᱮᱞ ᱟᱠᱟᱫ ᱜᱮᱭᱟ ᱟᱨ ᱵᱟᱲᱟᱭ ᱜᱮᱭᱟ ᱯᱮ᱾ ᱤᱧ ᱫᱚ ᱵᱟᱹᱧ ᱨᱟᱠᱟᱵᱮᱫ ᱛᱟᱦᱮᱸᱫ ᱱᱚᱣᱟ ᱠᱟᱛᱷᱟ ᱦᱚᱸ, ᱟᱯᱮ ᱢᱮᱱᱮᱫ ᱜᱮᱭᱟ ᱛᱟᱦᱮᱸᱫ᱾ ᱱᱚᱣᱟ ᱫᱚ ᱡᱚᱠᱷᱚᱱ ᱡᱚᱱᱰᱨᱟ ᱜᱚᱰᱟ ᱦᱚᱲ ᱠᱚ ᱜᱟᱹᱞᱛᱤ ᱠᱮᱜᱼᱟ, ᱛᱚᱵ ᱜᱮ ᱨᱟᱠᱟᱵ ᱟᱠᱟᱱᱟ, ᱵᱟᱠᱷᱟᱱ ᱫᱚ ᱵᱟᱭ ᱨᱟᱠᱟᱵ ᱠᱚᱜᱼᱟ ᱩᱱᱟᱹᱜ ᱛᱮᱦᱮᱧ᱾ ᱟᱫᱚ ᱜᱟᱹᱞᱛᱤ ᱢᱟ ᱢᱤᱫᱴᱟᱝ ᱦᱩᱭ ᱫᱟᱲᱮᱭᱟᱜᱼᱟ, ᱚᱱᱟ ᱟᱹᱛᱩ ᱨᱮᱱ ᱦᱚᱲ ᱠᱚ ᱵᱟᱹᱲᱤᱡᱼᱟ ᱥᱮ ᱜᱟᱹᱞᱛᱤ ᱟᱠᱟᱫ ᱠᱚ᱾ ᱟᱹᱞᱤᱧ ᱞᱤᱧ ᱦᱮᱸ ᱥᱤᱠᱟᱹᱨᱚᱜ ᱠᱟᱱ ᱜᱮᱭᱟ, ᱛᱮᱦᱮᱧ ᱟᱹᱞᱤᱧ ᱦᱚᱸᱞᱤᱧ ᱫᱳᱥᱮᱭᱟ᱾ ᱟᱹᱵᱤᱱ ᱵᱤᱱ ᱢᱮᱱ ᱠᱷᱟᱱ ᱫᱚ ᱡᱚᱱᱰᱨᱟ ᱜᱚᱰᱟ ᱨᱤᱱᱤᱡ ᱢᱟᱹᱡᱷᱤ ᱵᱟᱵᱟ ᱪᱮ ᱟᱹᱛᱩ ᱦᱚᱲ ᱡᱟᱦᱟᱸ ᱛᱤᱱᱟᱹᱜ ᱦᱚᱲ, ᱡᱚᱛᱚ ᱦᱚᱲ ᱵᱟᱹᱲᱤᱡ ᱞᱤᱧ ᱫᱳᱥ ᱠᱚᱣᱟ᱾ ᱢᱮᱱᱠᱷᱟᱱ ᱚᱱᱟ ᱵᱷᱤᱛᱤᱨ ᱨᱮ ᱟᱹᱵᱤᱱ ᱡᱩᱫᱤ ᱵᱤᱱ ᱵᱮᱥ ᱠᱟᱱᱟ, ᱵᱟᱹᱲᱤᱡ ᱦᱚᱨ ᱰᱟᱦᱟᱨ ᱫᱚ ᱪᱮᱫᱟᱜ ᱵᱤᱱ ᱟᱯᱱᱟᱨ ᱡᱚᱝ ᱠᱟᱱᱟ? ᱟᱹᱞᱤᱧ ᱫᱚ ᱱᱚᱣᱟ ᱜᱮᱞᱤᱧ ᱱᱮᱦᱚᱨᱚᱜ ᱠᱟᱱᱟ ᱡᱮ ᱩᱱᱟᱹᱜ ᱫᱤᱱ ᱵᱤᱱ ᱞᱟᱦᱟ ᱟᱠᱟᱫᱼᱟ, ᱩᱱᱟᱹᱜ ᱫᱤᱱ ᱵᱤᱱ ᱥᱟᱦᱟᱣ ᱟᱠᱟᱫᱼᱟ, ᱡᱮ ᱟᱹᱵᱤᱱ ᱱᱤᱛᱚᱜ ᱚᱠᱛᱚ ᱵᱟᱝ ᱛᱟᱺᱜᱤ ᱠᱟᱛᱮ, ᱡᱟᱹᱥᱛᱤ ᱡᱤᱞᱤᱧ ᱵᱟᱝ ᱯᱚᱞᱚᱢ ᱦᱚᱪᱚ ᱠᱟᱛᱮ, ᱟᱹᱵᱤᱱ ᱦᱤᱡᱩᱜ ᱵᱤᱱ ᱟᱨ ᱟᱠᱷᱲᱟ ᱨᱮ ᱫᱩᱯᱲᱩᱵ ᱨᱮᱱᱟᱜ ᱢᱤᱫᱴᱟᱝ ᱨᱤᱠᱟᱹᱭ ᱵᱤᱱ᱾ ᱟᱨ ᱟᱞᱚᱵᱤᱱ ᱢᱮᱱᱟ, ᱦᱮᱸ ᱥᱮ᱾ ᱨᱮᱵᱮᱱ ᱠᱟᱱᱟ᱾ ᱟᱹᱞᱤᱧ ᱞᱤᱧ ᱨᱮᱵᱮᱱ ᱠᱟᱱᱟ ᱚᱱᱟ ᱡᱤᱱᱤᱥ, ᱟᱹᱵᱤᱱ ᱛᱤᱱᱟᱹᱜ ᱞᱚᱜᱚᱱ ᱵᱤᱱ ᱫᱟᱲᱮᱭᱟᱜᱼᱟ, ᱩᱱᱟᱹᱜ ᱵᱮᱥᱟ ᱱᱤᱛᱚᱜ ᱫᱚ᱾ ᱩᱱᱟᱹᱜ ᱫᱤᱱ ᱫᱚ ᱚᱦᱚ ᱜᱮᱞᱤᱧ ᱥᱩᱵᱩᱨ ᱠᱮᱭᱟ᱾ ᱪᱮᱠᱟᱛᱮ ᱟᱹᱰᱤ ᱠᱤᱪᱷᱩ ᱢᱮᱱ ᱦᱩᱭᱩᱜ ᱠᱟᱱᱟ, ᱥᱮ ᱛᱤᱱᱟᱹᱜ ᱪᱮᱫ ᱞᱮᱠᱟ ᱠᱟᱛᱮ ᱞᱤᱧ ᱛᱟᱦᱮᱱ ᱠᱟᱱᱟ, ᱩᱱᱟᱹᱜ ᱫᱤᱱ ᱫᱚ ᱚᱦᱚ ᱜᱤᱧ ᱥᱩᱵᱩᱨ ᱠᱮᱭᱟ᱾ ᱟᱨ ᱡᱟᱦᱟᱸ ᱡᱮ ᱱᱚᱰᱮ ᱠᱤᱪᱷᱩ ᱜᱟᱱ ᱦᱚᱲ ᱢᱮᱱᱟᱜ ᱠᱚᱣᱟ, ᱥᱮ ᱡᱟᱦᱟᱸ ᱱᱤᱛᱚᱜ ᱨᱮᱠᱚᱨᱰᱮᱜᱼᱟ ᱵᱤᱱ ᱥᱮ ᱡᱟᱦᱟᱸᱭ ᱜᱮᱵᱤᱱ, ᱚᱱᱟ ᱟᱞᱟᱜᱽ ᱠᱟᱛᱷᱟ ᱠᱟᱱᱟ᱾ ᱦᱚᱸ, ᱦᱚᱸ᱾ ᱞᱮᱠᱤᱱ ᱡᱟᱦᱟᱸ ᱱᱤᱛᱚᱜ ᱫᱚ ᱵᱟᱹᱞᱤᱧ ᱥᱟᱦᱟᱣ ᱩᱛᱟᱹᱨᱟ, ᱪᱮᱠᱟᱛᱮ ᱟᱹᱰᱤ ᱜᱟᱱ ᱦᱩᱭᱮᱱᱟ, ᱢᱟᱱᱮ ᱵᱚᱦᱚᱜ ᱠᱷᱚᱱ ᱪᱮᱛᱟᱱ ᱮᱱᱟ ᱫᱟᱜ, ᱱᱤᱛᱚᱜ ᱫᱚ ᱚᱦᱚ ᱜᱮᱞᱤᱧ ᱥᱟᱦᱟᱣ ᱠᱮᱭᱟ᱾ ᱤᱧ ᱴᱷᱮᱱ ᱡᱟᱦᱟᱸ ᱜᱮ ᱠᱤᱪᱷᱩ ᱜᱟᱱ ᱱᱤᱭᱟᱹ ᱤᱧᱟᱹᱜ ᱟᱜᱟᱞ ᱵᱟᱜᱟᱞ ᱨᱮ ᱨᱳᱥᱴᱟᱨ ᱢᱮᱱᱟᱜ ᱠᱚᱣᱟ, ᱩᱱᱠᱩ ᱦᱮᱡ ᱠᱟᱛᱮ ᱟᱱᱟᱜ ᱥᱟᱱᱟᱜ ᱠᱚ ᱵᱚᱠᱟᱜ ᱠᱟᱱᱟ ᱱᱚᱰᱮ, ᱮᱱᱠᱷᱟᱱ ᱩᱱᱟᱹᱜ ᱦᱟᱹᱨᱤᱡ ᱫᱚ ᱵᱟᱹᱧ ᱵᱟᱨᱫᱟᱥ ᱠᱮᱭᱟ᱾ ᱤᱧᱟᱹᱜ ᱨᱩᱢ ᱨᱮ ᱦᱮᱡ ᱠᱟᱛᱮ ᱟᱞᱵᱟᱞ ᱪᱷᱟᱞ ᱠᱚ ᱵᱚᱠᱟᱜ ᱠᱟᱱᱟ, ᱮᱱᱠᱷᱟᱱ ᱤᱧ ᱫᱚ ᱵᱟᱹᱧ ᱥᱟᱦᱟᱣ ᱠᱮᱭᱟ᱾ ᱟᱨ ᱱᱤᱛᱚᱜ ᱫᱚ ᱤᱧ ᱱᱤᱭᱟᱹ ᱜᱤᱧ ᱩᱭᱦᱟᱹᱨᱮᱜᱼᱟ, ᱛᱤᱱᱟᱹᱜ ᱪᱟᱸᱰᱮ ᱫᱩᱯᱲᱩᱵ ᱯᱮ ᱫᱚᱦᱚ ᱫᱟᱲᱮᱭᱟᱜᱼᱟ, ᱩᱱᱟᱹᱜ ᱱᱟᱯᱟᱭᱟ᱾ ᱟᱨ ᱵᱟᱝᱠᱷᱟᱱ ᱫᱚ ᱱᱤᱛᱚᱜ ᱫᱚ ᱢᱟᱱᱮ ᱥᱟᱱᱛᱟᱲ ᱠᱚᱲᱟ ᱡᱟᱦᱟᱸ ᱡᱮ ᱤᱧ ᱥᱟᱞᱟᱜ ᱱᱟᱦᱟᱪᱟᱨ ᱪᱮ ᱵᱮᱵᱟᱹᱲᱤᱡ ᱠᱚ ᱠᱟᱹᱢᱤ ᱨᱮᱭᱟᱜ ᱠᱚ ᱨᱤᱠᱟᱹᱭᱮᱫᱼᱟ ᱥᱮ, ᱢᱟᱱᱮ ᱱᱚᱝᱠᱟᱧ ᱠᱟᱹᱢᱤᱭᱟ ᱡᱮ ᱦᱚᱲ ᱴᱷᱤᱠᱟᱹ ᱜᱮ ᱵᱟᱠᱚ ᱴᱷᱤᱠᱟᱹ ᱫᱟᱲᱮ ᱠᱟᱣᱫᱟ᱾ ᱢᱮᱱᱮᱫᱼᱟ ᱯᱮ ᱥᱮ ᱠᱩᱲᱤ ᱤᱭᱟᱹ ᱜᱮᱭᱟᱭ, ᱱᱚᱣᱟ ᱵᱚᱠᱟ ᱜᱮᱭᱟᱭ, ᱢᱩᱨᱩᱠ ᱜᱮᱭᱟᱭ᱾ ᱟᱨᱮ ᱵᱟᱵᱟ, ᱪᱮᱫ ᱵᱟᱹᱧ ᱪᱮᱠᱟ ᱫᱟᱲᱮᱭᱟᱜᱼᱟ? ᱢᱤᱫ ᱫᱷᱟᱣ ᱱᱚᱣᱟ ᱠᱷᱟᱹᱛᱤᱨ ᱛᱮ ᱵᱟᱹᱧ ᱠᱟᱹᱢᱤ ᱠᱟᱱᱟ ᱡᱮ ᱱᱩᱠᱩ ᱥᱚᱢᱟᱡᱽ ᱨᱮᱱ ᱡᱟᱦᱟᱸᱭ ᱫᱚ ᱯᱩᱨᱵᱤ ᱥᱤᱝᱵᱷᱩᱢ ᱨᱮ ᱢᱟᱹᱡᱷᱤ ᱯᱟᱨᱜᱟᱱᱟ ᱢᱮᱱᱟᱜ ᱠᱚᱣᱟ, ᱱᱩᱠᱩ ᱵᱚᱦᱚᱜ ᱵᱟᱭ ᱛᱤᱨᱩᱵ ᱦᱚᱪᱚ ᱥᱟᱱᱟᱧ ᱠᱟᱱᱟ᱾ ᱚᱱᱟ ᱠᱷᱟᱹᱛᱤᱨ ᱛᱮ ᱱᱩᱱᱟᱹᱜ ᱫᱤᱱ ᱫᱚᱧ ᱥᱚᱵᱚᱨ ᱟᱠᱟᱫ, ᱵᱟᱠᱷᱟᱱ ᱫᱚ ᱪᱮᱫ, ᱥᱮᱫᱟᱭ ᱞᱤᱧ ᱞᱮᱵᱮᱫ ᱞᱟᱰᱚ ᱠᱮᱫ ᱠᱚᱣᱟ ᱦᱩᱱᱟᱹᱝ᱾ ᱟᱫᱚ ᱚᱱᱟ ᱢᱟ ᱴᱷᱤᱠ ᱜᱮᱵᱤᱱ ᱞᱟᱹᱭᱮᱜᱼᱟ ᱡᱮ ᱯᱩᱨᱵᱤ ᱥᱤᱝᱵᱷᱩᱢ ᱨᱮ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱮᱱᱟᱜ ᱟᱠᱟᱫ ᱠᱚᱣᱟ, ᱵᱚᱦᱚᱜ ᱵᱟᱹᱧ ᱛᱤᱨᱩᱵ ᱦᱚᱪᱚ ᱠᱚᱣᱟ᱾ ᱟᱫᱚ ᱛᱤᱨᱩᱵ ᱨᱮᱱᱟᱜ ᱠᱟᱹᱢᱤ ᱢᱟ ᱟᱹᱵᱤᱱ ᱜᱮᱵᱤᱱ ᱞᱟᱦᱟ ᱤᱫᱤᱭᱮᱫ ᱛᱟᱵᱚᱱᱟ, ᱚᱱᱟ ᱛᱮᱜᱮ ᱢᱟᱹᱡᱷᱤ ᱵᱚᱫᱚᱞ ᱟᱹᱛᱩ ᱵᱟᱧᱪᱟᱣ ᱠᱟᱛᱷᱟ ᱵᱤᱱ ᱨᱚᱲᱮᱫᱼᱟ, ᱟᱹᱞᱤᱧᱟᱜ ᱢᱮᱱ ᱫᱚ᱾ ᱦᱳᱭ, ᱟᱹᱵᱤᱱ ᱫᱚ, ᱟᱹᱵᱤᱱ ᱢᱮᱱ ᱫᱚᱵᱤᱱ ᱢᱮᱱᱮᱫᱼᱟ ᱡᱮ ᱢᱟᱹᱡᱷᱤ ᱯᱟᱨᱜᱟᱱᱟ ᱠᱚᱣᱟᱜ ᱵᱚᱦᱚᱜ ᱵᱟᱹᱞᱤᱧ ᱛᱤᱨᱩᱵ ᱦᱚᱪᱚᱭᱟ, ᱢᱮᱱᱠᱷᱟᱱ ᱛᱤᱨᱩᱵ ᱨᱮᱱᱟᱜ ᱦᱚᱨ ᱰᱟᱦᱟᱨ ᱪᱮᱫᱟᱜ ᱵᱤᱱ ᱟᱯᱱᱟᱨᱮᱫᱼᱟ? ᱟᱹᱞᱤᱧ ᱫᱚ ᱱᱚᱣᱟ ᱜᱮ ᱫᱩᱠ ᱞᱤᱧ ᱵᱩᱡᱷᱟᱹᱣᱮᱫᱼᱟ᱾ ᱟᱹᱵᱤᱱ ᱡᱩᱫᱤ, ᱟᱹᱵᱤᱱ ᱟᱸᱡᱚᱢ ᱵᱤᱱ᱾ ᱴᱷᱤᱠ ᱜᱮᱭᱟ, ᱟᱹᱞᱤᱧᱟᱜ ᱠᱟᱛᱷᱟ ᱱᱚᱰᱮ ᱟᱸᱡᱚᱢ ᱵᱤᱱ᱾ ᱢᱟ ᱞᱟᱹᱭ ᱵᱤᱱ᱾ ᱟᱹᱞᱤᱧᱟᱜ ᱠᱟᱛᱷᱟ ᱱᱚᱰᱮ ᱟᱸᱡᱚᱢ ᱵᱤᱱ᱾ ᱪᱤᱠᱟᱹᱛᱮ ᱟᱹᱵᱤᱱ ᱚᱱᱟ ᱢᱚᱝᱜᱚᱞᱵᱟᱨ ᱰᱮᱴ ᱵᱤᱱ ᱮᱢᱟᱫ ᱞᱤᱧᱟ, ᱴᱷᱤᱠ ᱜᱮᱭᱟ, ᱢᱚᱝᱜᱚᱞᱵᱟᱨ ᱵᱟᱹᱵᱤᱱ ᱯᱷᱳᱱ ᱞᱮᱫᱼᱟ, ᱵᱩᱫᱷᱵᱟᱨ ᱟᱹᱞᱤᱧ ᱵᱟᱹᱞᱤᱧ ᱥᱚᱢᱚᱭ ᱞᱮᱱᱟ, ᱜᱩᱨᱩᱵᱟᱨ ᱟᱹᱭᱩᱵ ᱞᱤᱧ ᱯᱷᱳᱱ ᱠᱮᱜᱼᱟ᱾ ᱯᱷᱳᱱ ᱠᱮᱜᱼᱟ ᱞᱤᱧ, ᱩᱱᱟᱹᱜ ᱵᱟᱨ ᱞᱤᱧ ᱯᱷᱳᱱ ᱠᱮᱜᱼᱟ, ᱞᱮᱠᱤᱱ ᱮᱠ ᱵᱟᱨ ᱜᱮ ᱢᱤᱫ ᱫᱷᱟᱣ ᱵᱤᱱ ᱨᱤᱥᱤᱵᱷ ᱠᱮᱜᱼᱟ, ᱯᱷᱳᱱ ᱨᱩᱣᱟᱹᱲᱮᱜᱼᱟᱹᱧ᱾ 10, 11, 12, 1 ᱵᱟᱡᱮ ᱦᱟᱹᱵᱤᱡ ᱞᱤᱧ ᱛᱟᱺᱜᱤ ᱠᱮᱫ ᱵᱤᱱᱟ, ᱞᱮᱠᱤᱱ ᱯᱷᱳᱱ ᱨᱩᱣᱟᱹᱲ ᱜᱮ ᱵᱟᱝᱟ᱾ ᱫᱚᱥᱟᱨ ᱦᱤᱞᱳᱜ ᱦᱚᱸ ᱥᱮᱛᱟᱜ ᱨᱤᱧ ᱯᱷᱳᱱ ᱠᱮᱜᱼᱟ, ᱯᱷᱳᱱ ᱨᱩᱣᱟᱹᱲ ᱜᱮ ᱵᱟᱝᱟ᱾ ᱟᱹᱭᱩᱵ ᱤᱧ ᱯᱷᱳᱱ ᱠᱮᱜᱼᱟ, ᱯᱷᱳᱱ ᱨᱩᱣᱟᱹᱲ ᱜᱮ ᱵᱟᱝᱟ᱾ ᱢᱟᱱᱮ ᱪᱤᱞᱤ ᱦᱟᱸᱜ ᱯᱮ ᱧᱟᱢ ᱟᱠᱟᱫ ᱞᱤᱧᱟ, ᱤᱧ ᱵᱟᱹᱧ ᱴᱷᱤᱠᱟᱹ ᱫᱟᱲᱮᱭᱟᱜ ᱵᱟᱝᱟ᱾ ᱟᱪᱪᱷᱟ, ᱴᱷᱤᱠ ᱜᱮᱭᱟ, ᱧᱮᱞ ᱵᱤᱱ᱾ ᱯᱷᱳᱱ ᱨᱮᱭᱟᱜ ᱨᱤᱯᱞᱟᱭ ᱵᱟᱝᱟ᱾ ᱡᱩᱫᱤ ᱤᱧ ᱵᱷᱚᱭᱮᱥ ᱨᱮᱠᱚᱨᱰᱤᱝ ᱵᱷᱮᱡᱟᱭᱮᱜᱼᱟ, ᱮᱱᱠᱷᱟᱱ ᱚᱱᱟ ᱨᱮᱭᱟᱜ ᱨᱤᱯᱞᱟᱭ ᱵᱟᱝᱟ᱾ ᱡᱩᱫᱤ ᱡᱟᱦᱟᱸ ᱛᱤᱱᱟᱹᱜ ᱮᱴᱠᱮᱴᱚᱬᱮ ᱨᱮᱜᱮ ᱢᱮᱱᱟᱜ ᱵᱤᱱᱟ, ᱤᱧ ᱢᱟᱱᱟᱜ ᱠᱟᱹᱱᱟᱹᱧ, ᱮᱴᱠᱮᱴᱚᱬᱮ ᱦᱩᱭᱩᱜ ᱜᱮᱭᱟ ᱟᱨ ᱡᱚᱛᱚ ᱦᱚᱲᱟᱜ ᱛᱟᱦᱮᱱ ᱜᱮᱭᱟ, ᱞᱮᱠᱤᱱ ᱱᱤᱱᱟᱹᱜ ᱢᱟ ᱵᱷᱚᱭᱮᱥ ᱨᱮᱠᱚᱨᱰ ᱛᱮᱢ ᱵᱷᱮᱡᱟ ᱫᱟᱲᱮᱭᱟᱜ ᱜᱮᱭᱟ, ᱱᱤᱛᱚᱜ ᱤᱧ ᱵᱟᱹᱧ ᱥᱚᱢᱚᱭᱚᱜ ᱠᱟᱱᱟ, ᱱᱚᱝᱠᱟ ᱚᱱᱠᱟ ᱠᱟᱹᱢᱤ ᱨᱮ ᱢᱤᱱᱟᱹᱧᱟ, ᱤᱧ ᱥᱚᱢᱚᱭ ᱧᱟᱢ ᱠᱟᱛᱮ ᱤᱧ ᱯᱷᱳᱱ ᱜᱮᱭᱟ, ᱡᱚᱨᱩᱨᱤᱧ ᱯᱷᱳᱱ ᱜᱮᱭᱟ, ᱞᱮᱠᱤᱱ ᱤᱧ ᱫᱚ ᱵᱩᱡᱷᱟᱹᱣ ᱠᱟᱜ ᱦᱚᱲ ᱠᱟᱹᱱᱟᱹᱧ ᱡᱮ ᱵᱩᱡᱷᱟᱹᱜ ᱜᱤᱭᱟᱹᱧ᱾ ᱟᱫᱚ ᱚᱱᱟ ᱦᱚᱸ ᱴᱷᱤᱠ ᱜᱮᱵᱤᱱ ᱞᱟᱹᱭᱮᱜᱼᱟ, ᱡᱚᱠᱷᱚᱱ ᱟᱹᱞᱤᱧ ᱞᱤᱧ ᱯᱷᱳᱱᱮᱜᱼᱟ, ᱟᱹᱵᱤᱱ ᱦᱚᱸ ᱵᱤᱡᱤ ᱨᱮᱵᱤᱱ ᱛᱟᱦᱮᱱ ᱠᱟᱱᱟ, ᱟᱹᱞᱤᱧ ᱞᱤᱧ ᱯᱷᱳᱱᱮᱜᱼᱟ, ᱩᱱ ᱡᱚᱦᱚᱜ ᱦᱚᱸ ᱟᱹᱵᱤᱱ ᱴᱷᱮᱱ ᱠᱷᱚᱱ ᱡᱟᱦᱟᱱᱟᱜ ᱠᱟᱛᱷᱟ ᱵᱟᱝ ᱟᱸᱡᱚᱢᱚᱜ ᱠᱟᱱᱟ, ᱦᱮᱸ ᱥᱮ? ᱡᱚᱠᱷᱚᱱ ᱟᱹᱵᱤᱱ ᱵᱤᱱ ᱯᱷᱳᱱᱮᱜᱼᱟ, ᱟᱸᱡᱚᱢ ᱵᱤᱱ, ᱟᱸᱡᱚᱢ ᱵᱤᱱ, ᱟᱹᱵᱤᱱ ᱦᱚᱸ ᱵᱟᱡᱟᱨ ᱵᱤᱱ ᱪᱟᱞᱟᱣ ᱟᱠᱟᱱᱟ, ᱠᱟᱹᱢᱤ ᱫᱤᱥᱚᱢ ᱨᱮ ᱢᱮᱱᱟᱜ ᱟᱠᱟᱫ ᱵᱤᱱᱟ, ᱠᱟᱹᱢᱤᱭᱟᱵᱤᱱ ᱥᱚᱢᱚᱭ ᱥᱚᱢᱚᱭ ᱨᱮ᱾ ᱟᱹᱞᱤᱧ ᱦᱚᱸ ᱱᱚᱝᱠᱟᱱᱟᱜ ᱴᱟᱭᱤᱢ ᱨᱮᱞᱤᱧ ᱛᱟᱦᱮᱱᱟ, ᱢᱮᱱᱠᱷᱟᱱ ᱡᱟᱦᱟᱱᱟᱜ ᱨᱤᱯᱞᱟᱭ ᱮᱢ ᱨᱮᱱᱟᱜ ᱦᱚᱸ ᱚᱠᱛᱚ ᱵᱟᱝ ᱠᱩᱲᱟᱹᱜᱼᱟ᱾ ᱮᱱᱠᱷᱟᱱ ᱱᱚᱝᱠᱟᱱᱟᱜ ᱴᱟᱭᱤᱢ ᱦᱚᱸ ᱛᱟᱵᱚᱱ ᱛᱟᱦᱮᱱᱟ᱾ ᱟᱫᱚ ᱮᱱᱛᱮ ᱨᱮᱦᱚᱸ ᱩᱱᱟᱹᱜ ᱫᱤᱱ ᱵᱤᱱ ᱥᱩᱵᱩᱨ ᱟᱠᱟᱫᱼᱟ, ᱱᱟᱥᱮᱱᱟᱜ ᱵᱟᱨᱥᱤᱧ ᱜᱟᱱ ᱦᱟᱯᱮ ᱵᱟᱭ ᱯᱷᱳᱱ ᱨᱩᱣᱟᱹᱲ ᱟᱠᱟᱫ, ᱯᱟᱪᱮᱫ ᱪᱮᱫ ᱠᱚ ᱠᱟᱛᱷᱟ ᱦᱟᱱᱛᱮ ᱱᱟᱛᱮ ᱪᱟᱞᱟᱜ ᱠᱟᱱ ᱜᱮᱭᱟ, ᱤᱱᱟᱹ ᱦᱚᱸ ᱵᱟᱹᱵᱤᱱ ᱩᱭᱦᱟᱹᱨ ᱫᱟᱲᱮᱭᱟᱜᱼᱟ᱾ ᱟᱹᱵᱤᱱ ᱫᱚ ᱡᱚᱠᱷᱚᱱ ᱵᱟᱝ ᱩᱭᱦᱟᱹᱨ, ᱡᱟᱦᱟᱱᱟᱜ ᱠᱟᱛᱷᱟ ᱨᱤᱯᱞᱟᱭ ᱵᱟᱭ ᱧᱟᱢᱚᱜ ᱠᱟᱱᱟ, ᱮᱱᱠᱷᱟᱱ ᱥᱳᱥᱟᱞ ᱢᱤᱰᱤᱭᱟ ᱛᱟᱞᱟᱨᱮ ᱟᱹᱰᱤᱜᱟᱱ ᱠᱟᱛᱷᱟ ᱵᱤᱱ ᱨᱚᱲᱮᱫᱼᱟ ᱡᱮ ᱦᱟᱹᱱᱤ ᱵᱷᱟᱜᱽᱢᱟᱛ ᱢᱩᱨᱢᱩ ᱩᱱᱤ ᱢᱤᱫ ᱥᱮᱨᱢᱟ ᱢᱟᱲᱟᱝ ᱨᱮ ᱠᱟᱛᱷᱟᱭ ᱮᱢᱟᱫᱤᱧ ᱛᱟᱦᱮᱸᱫ, ᱱᱚᱝᱠᱟ ᱱᱚᱝᱠᱟ ᱫᱩᱯᱲᱩᱵ ᱢᱮᱱᱛᱮ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱵᱚ ᱟᱛᱨᱮ ᱞᱮᱜᱼᱟ, ᱢᱮᱱᱠᱷᱟᱱ ᱠᱟᱛᱷᱟ ᱚᱠᱟ ᱞᱮᱠᱟᱨᱮ ᱞᱤᱢᱤᱴ ᱨᱮ ᱦᱤᱡᱩᱜᱼᱟ, ᱚᱠᱟ ᱞᱮᱠᱟᱨᱮ ᱥᱚᱢᱟᱫᱷᱟᱱᱚᱜᱼᱟ, ᱚᱱᱟ ᱢᱟ ᱵᱟᱹᱵᱤᱱ ᱨᱤᱠᱟᱹ ᱟᱠᱟᱫᱼᱟ᱾ ᱟᱹᱵᱤᱱ ᱫᱚ ᱟᱹᱲᱡᱷᱟᱹᱣ ᱥᱮᱫ ᱜᱮᱵᱤᱱ ᱪᱟᱞᱟᱣᱮᱫ ᱠᱟᱱᱟ᱾ ᱱᱩᱱᱟᱹᱜ ᱫᱤᱱ ᱫᱚ ᱵᱟᱹᱞᱤᱧ ᱛᱟᱦᱮᱸ ᱠᱚᱜᱼᱟ᱾ ᱱᱩᱱᱟᱹᱜ ᱫᱤᱱ ᱫᱚ ᱵᱟᱹᱞᱤᱧ ᱛᱟᱦᱮᱸ ᱠᱚᱜᱼᱟ ᱦᱩᱱᱟᱹᱝ᱾ ᱚᱱᱟ ᱡᱩᱫᱤ ᱥᱚᱢᱟᱫᱷᱟᱱ ᱨᱮᱭᱟᱜ ᱨᱤᱠᱟᱹ ᱨᱮᱭᱟᱜ ᱵᱟᱝ ᱛᱟᱦᱮᱸ ᱠᱚᱜᱼᱟ ᱥᱮ, ᱱᱩᱱᱟᱹᱜ ᱫᱤᱱ ᱫᱚ ᱵᱟᱹᱞᱤᱧ ᱛᱟᱦᱮᱸ ᱠᱚᱜᱼᱟ ᱦᱩᱱᱟᱹᱝ᱾ ᱟᱫᱚ ᱚᱱᱮ ᱜᱮᱛᱚ ᱟᱹᱵᱤᱱ ᱢᱟ ᱥᱚᱢᱟᱫᱷᱟᱱ ᱢᱟ ᱵᱟᱹᱵᱤᱱ ᱨᱤᱠᱟᱹᱭᱮᱫ ᱛᱟᱵᱚᱱᱟ, ᱚᱠᱟ ᱞᱮᱠᱟᱨᱮ ᱥᱟᱢᱴᱟᱣ ᱚᱱᱟ ᱵᱟᱹᱵᱤᱱ ᱨᱤᱠᱟᱹᱭᱮᱫ ᱛᱟᱵᱚᱱᱟ᱾ ᱟᱞᱮ ᱫᱚ ᱢᱮᱱᱮᱫ ᱜᱮᱭᱟᱞᱮ, ᱟᱨ ᱨᱳᱥᱴᱟᱨ ᱠᱚᱦᱚᱸ ᱟᱹᱵᱤᱱ ᱟᱸᱡᱚᱢ ᱢᱮ, ᱨᱳᱥᱴᱟᱨ ᱠᱚᱦᱚᱸ ᱟᱹᱵᱤᱱ ᱴᱷᱮᱱ ᱥᱮᱱ ᱠᱟᱛᱮ ᱪᱮᱫ ᱞᱮᱠᱟᱱ ᱠᱟᱛᱷᱟ ᱠᱚ ᱨᱚᱲ ᱡᱚᱝ ᱠᱟᱱᱟ, ᱟᱫᱚ ᱚᱱᱟ ᱵᱤᱱ ᱥᱟᱦᱟᱣ ᱫᱟᱲᱮᱭᱟᱜ ᱠᱟᱱᱟ, ᱢᱮᱱᱠᱷᱟᱱ ᱚᱱᱟ ᱜᱩᱡᱩᱜ ᱡᱟᱦᱟᱸ ᱢᱤᱫ ᱫᱷᱟᱣ ᱵᱤᱱ ᱢᱮᱱ ᱠᱮᱜᱼᱟ, ᱤᱧ ᱫᱚ ᱚᱠᱟ ᱪᱮ ᱨᱟᱥᱴᱨᱚᱯᱚᱛᱤ ᱵᱷᱚᱵᱚᱱ ᱨᱮ ᱥᱮᱱ ᱠᱟᱛᱮ ᱤᱧ ᱪᱤᱠᱟᱹᱭᱟ, ᱜᱩᱡᱩᱜ ᱟᱹᱧ ᱮᱢᱟᱱ ᱛᱮᱢᱟᱱ᱾ ᱟᱫᱚ ᱩᱱᱟᱹᱜ ᱫᱷᱟᱹᱨᱤᱡ ᱛᱟᱲᱟᱢ ᱫᱚᱵᱤᱱ ᱛᱟᱲᱟᱢᱮᱜᱼᱟ, ᱞᱟᱦᱟ ᱫᱚᱵᱤᱱ ᱞᱟᱦᱟᱜ ᱠᱟᱱᱟ, ᱢᱮᱱᱠᱷᱟᱱ ᱟᱹᱵᱤᱱ ᱱᱚᱰᱮ ᱦᱤᱡᱩᱜ ᱫᱚ ᱟᱨᱦᱚᱸ ᱵᱟᱹᱵᱤᱱ ᱨᱮᱵᱮᱱ ᱫᱷᱟᱨᱟᱜ ᱠᱟᱱᱟ, ᱯᱟᱹᱪᱷᱞᱟᱹ ᱫᱷᱟᱨᱟᱜ ᱠᱟᱱᱟ ᱵᱤᱱ, ᱟᱹᱞᱤᱧ ᱞᱤᱧ ᱧᱮᱞᱮᱫ ᱵᱤᱱᱟ᱾ ᱟᱹᱞᱤᱧ ᱢᱟ ᱱᱚᱣᱟ ᱞᱟᱹᱜᱤᱫ ᱜᱮ ᱵᱟᱨ ᱵᱟᱨ ᱪᱤᱴᱷᱤ ᱞᱤᱧ ᱵᱷᱮᱡᱟᱭᱮᱜᱼᱟ ᱡᱮ ᱟᱯᱮ ᱱᱮᱰᱟ ᱜᱚᱸᱰᱟ ᱠᱟᱛᱮ ᱟᱹᱞᱤᱧ ᱦᱚᱦᱚ ᱟᱹᱞᱤᱧ ᱯᱮ, ᱦᱚᱦᱚ ᱟᱹᱞᱤᱧ ᱯᱮ᱾ ᱟᱨ ᱟᱹᱞᱤᱧ ᱡᱩᱫᱤ ᱩᱱ ᱥᱚᱢᱚᱭ ᱵᱟᱹᱞᱤᱧ ᱥᱮᱴᱮᱨᱚᱜᱼᱟ ᱪᱮ ᱵᱟᱹᱞᱤᱧ ᱦᱤᱡᱩᱜᱼᱟ, ᱩᱱ ᱥᱚᱢᱚᱭ ᱫᱚ ᱢᱩ ᱨᱮ ᱛᱟᱵᱮᱨ ᱪᱮ ᱦᱚᱴᱚᱜ ᱨᱮ ᱯᱟᱹᱥᱤ ᱞᱟᱜᱟᱣ ᱟᱹᱞᱤᱧ ᱯᱮ, ᱟᱹᱞᱤᱧ ᱢᱟᱞᱤᱧ ᱢᱮᱱᱮᱜᱼᱟ᱾ ᱛᱮᱦᱮᱧ ᱟᱹᱞᱤᱧ ᱟᱹᱵᱤᱱ ᱢᱟᱱᱮ ᱥᱳᱥᱟᱞ ᱢᱟᱱᱮ ᱚᱱ ᱠᱮᱢᱮᱨᱟ ᱨᱮ ᱞᱮᱠᱟ ᱫᱚ ᱡᱮ ᱠᱟᱛᱷᱟ ᱞᱤᱧ ᱮᱢᱟ ᱵᱤᱱ ᱠᱟᱱᱟ, ᱡᱩᱫᱤ ᱟᱹᱞᱤᱧ ᱵᱟᱹᱞᱤᱧ ᱥᱮᱴᱮᱨᱚᱜᱼᱟ ᱥᱮ, ᱟᱹᱵᱤᱱ ᱡᱟᱦᱟᱸ ᱞᱮᱠᱟᱱ ᱥᱟᱡᱟ ᱮᱢ ᱥᱟᱱᱟᱭᱮᱫ ᱵᱤᱱᱟ, ᱚᱱᱠᱟ ᱵᱤᱱ ᱮᱢ ᱫᱟᱲᱮᱭᱟᱞᱤᱧᱟ᱾ ᱟᱨ ᱟᱹᱞᱤᱧ ᱧᱮᱞ ᱞᱤᱧ ᱵᱤᱱ ᱥᱮᱴᱮᱨᱚᱜ ᱠᱟᱱᱟᱞᱤᱧ ᱪᱮ ᱵᱟᱝᱟ, ᱤᱱᱟᱹᱜ ᱞᱤᱧ ᱞᱟᱹᱭ ᱟᱹᱵᱤᱱ ᱠᱟᱱᱟ, ᱟᱹᱞᱤᱧ ᱡᱟᱹᱨᱩᱲ ᱞᱤᱧ ᱥᱮᱴᱮᱨᱚᱜᱼᱟ᱾ ᱠᱤᱥᱤ ᱵᱷᱤ ᱦᱟᱞ ᱨᱮ ᱡᱩᱫᱤ ᱡᱟᱣᱨᱟ ᱵᱤᱱ ᱫᱚᱦᱚ ᱟᱠᱟᱫ, ᱮᱱᱠᱷᱟᱱ ᱞᱤᱧ ᱥᱮᱴᱮᱨᱚᱜ ᱠᱟᱱ ᱜᱮᱭᱟ᱾